ᱥᱟᱹᱜᱩᱱ ᱫᱟᱨᱟᱢ ᱟᱨ ᱡᱚᱦᱟᱨ᱾ ᱛᱮᱦᱮᱧ ᱡᱟᱦᱟᱸ ᱵᱤᱥᱚᱭ ᱤᱫᱤ ᱠᱟᱛᱮ ᱵᱚ ᱟᱞᱳᱪᱚᱱᱟᱭᱟ, ᱚᱱᱟ ᱫᱚ ᱟᱵᱚ ᱞᱮᱛᱟᱲ ᱵᱚᱱ ᱟᱞᱳᱪᱚᱱᱟᱭᱮᱫᱼᱟ ᱵᱤᱵᱷᱤᱱᱱᱚ ᱞᱳᱠᱥᱚᱵᱷᱟ ᱠᱮᱱᱫᱨᱚ ᱠᱚ, ᱡᱟᱦᱟᱸ ᱠᱚᱨᱮ ᱟᱹᱫᱤᱵᱟᱹᱥᱤ ᱠᱚ ᱢᱮᱱᱟᱜ ᱠᱚᱣᱟ, ᱥᱟᱱᱛᱟᱲ ᱠᱚ ᱢᱮᱱᱟᱜ ᱠᱚᱣᱟ, ᱟᱹᱫᱤᱵᱟᱹᱥᱤ ᱠᱚᱣᱟᱜ ᱥᱚᱝᱜᱚᱴᱷᱚᱱ ᱠᱚ ᱢᱮᱱᱟᱜᱼᱟ, ᱟᱹᱫᱤᱵᱟᱹᱥᱤ ᱥᱟᱱᱛᱟᱲ ᱠᱚᱣᱟᱜ ᱥᱚᱝᱜᱚᱴᱷᱚᱱ ᱠᱚ ᱢᱮᱱᱟᱜᱼᱟ, ᱟᱨ ᱵᱟᱝ ᱚᱱᱟ ᱥᱚᱝᱜᱚᱴᱷᱚᱱ ᱠᱚ ᱵᱤᱵᱷᱤᱱᱱᱚ ᱥᱚᱢᱚᱭ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱰᱤᱢᱟᱱᱰ ᱠᱚ ᱤᱫᱤ ᱠᱟᱛᱮ ᱞᱮᱛᱟᱲᱮ ᱦᱩᱞᱥᱟᱹᱭᱮᱜᱼᱟ, ᱚᱱᱠᱟᱱ ᱞᱳᱠᱥᱚᱵᱷᱟ ᱮᱨᱤᱭᱟ ᱠᱚ, ᱢᱟᱱᱮ ᱟᱹᱫᱤᱵᱟᱹᱥᱤ ᱚᱫᱽᱫᱷᱩᱥᱤᱛᱚ ᱮᱞᱟᱠᱟ ᱨᱮᱱᱟᱜ ᱡᱟᱦᱟᱸ ᱞᱳᱠᱥᱚᱵᱷᱟ ᱮᱨᱤᱭᱟ ᱠᱚ ᱢᱮᱱᱟᱜᱼᱟ, ᱚᱱᱟ ᱞᱳᱠᱥᱚᱵᱷᱟ ᱨᱮᱱᱟᱜ ᱯᱷᱚᱞᱟᱯᱷᱚᱞ ᱤᱫᱤ ᱠᱟᱛᱮ, ᱚᱱᱟ ᱞᱳᱠᱥᱚᱵᱷᱟ ᱨᱮᱱᱟᱜ ᱚᱨᱡᱚ ᱠᱚ ᱤᱫᱤ ᱠᱟᱛᱮ, ᱤᱱᱟᱹ ᱪᱷᱟᱰᱟ ᱦᱚᱸ ᱚᱱᱟ ᱞᱳᱠᱥᱚᱵᱷᱟ ᱨᱮ ᱚᱠᱚᱭ ᱠᱚ ᱚᱠᱟ ᱞᱮᱠᱟ ᱢᱟᱱᱮ ᱵᱷᱳᱴ ᱵᱮᱝᱠ ᱢᱮᱱᱟᱜ ᱛᱟᱠᱚᱣᱟ, ᱚᱠᱚᱭ ᱡᱟᱹᱛᱤ ᱠᱚ, ᱟᱨ ᱚᱠᱚᱭ ᱡᱟᱹᱛᱤ ᱠᱚᱣᱟᱜ ᱵᱷᱳᱴ ᱵᱮᱝᱠ ᱛᱮ ᱚᱱᱟ ᱞᱳᱠᱥᱚᱵᱷᱟ ᱠᱮᱱᱫᱨᱚ ᱯᱨᱚᱵᱷᱟᱵᱤᱛᱚᱜᱼᱟ, ᱚᱱᱟ ᱠᱚ ᱤᱫᱤ ᱠᱟᱛᱮ ᱟᱵᱚ ᱞᱮᱛᱟᱲ ᱵᱚ ᱟᱞᱳᱪᱚᱱᱟᱭᱟ᱾ ᱱᱤᱭᱟᱹ ᱢᱟᱲᱟᱝ ᱨᱮ ᱟᱵᱚ ᱟᱞᱳᱪᱚᱱᱟ ᱟᱠᱟᱫ ᱡᱷᱟᱲᱜᱨᱟᱢ ᱞᱳᱠᱥᱚᱵᱷᱟ ᱠᱮᱱᱫᱨᱚ ᱤᱫᱤ ᱠᱟᱛᱮ᱾ ᱛᱮᱦᱮᱧ ᱫᱚ ᱡᱟᱦᱟᱸ ᱞᱳᱠᱥᱚᱵᱷᱟ ᱠᱮᱱᱫᱨᱚ ᱵᱚᱱ ᱟᱞᱳᱪᱚᱱᱟᱭᱟ, ᱚᱱᱟ ᱫᱚ ᱦᱩᱭᱩᱜ ᱠᱟᱱᱟ ᱯᱩᱨᱩᱞᱤᱭᱟ ᱞᱳᱠᱥᱚᱵᱷᱟ ᱠᱮᱱᱫᱨᱚ ᱤᱫᱤ ᱠᱟᱛᱮ᱾ ᱟᱵᱚ ᱥᱟᱱᱟᱢ ᱵᱚᱱ ᱵᱟᱰᱟᱭᱟ ᱯᱩᱨᱩᱞᱤᱭᱟ ᱞᱳᱠᱥᱚᱵᱷᱟ ᱠᱮᱱᱫᱨᱚ ᱫᱚ, ᱱᱚᱣᱟ ᱞᱳᱠᱥᱚᱵᱷᱟ ᱥᱤᱴ ᱫᱚ, ᱱᱚᱣᱟ ᱫᱚ ᱢᱤᱫᱴᱟᱝ ᱟᱱᱨᱤᱡᱟᱨᱵᱷ ᱞᱳᱠᱥᱚᱵᱷᱟ ᱥᱤᱴ ᱠᱟᱱᱟ, ᱡᱟᱦᱟᱸ ᱨᱮᱫᱚ ᱡᱮᱱᱟᱨᱮᱞ ᱥᱤᱴ ᱠᱟᱱᱟ᱾ ᱱᱚᱣᱟ ᱨᱮᱫᱚ ᱥᱟᱱᱟᱢ ᱠᱚ ᱱᱚᱰᱮ ᱵᱚᱱ ᱞᱳᱠᱥᱚᱵᱷᱟ ᱠᱮᱱᱫᱨᱚ ᱨᱮᱵᱚᱱ ᱯᱷᱟᱭᱤᱴ ᱫᱟᱲᱮᱭᱟᱜᱼᱟ ᱥᱮᱵᱚᱱ ᱞᱟᱹᱲᱦᱟᱹᱭ ᱫᱟᱲᱮᱭᱟᱜᱼᱟ ᱥᱮᱵᱚᱱ ᱯᱚᱫᱚᱯᱨᱟᱨᱛᱷᱤ ᱥᱮ ᱟᱵᱚᱨᱮᱱ ᱯᱟᱨᱴᱤ ᱠᱚ, ᱟᱵᱚ ᱯᱟᱨᱴᱤ ᱠᱚ ᱥᱮ ᱟᱵᱚ ᱡᱟᱦᱟᱸᱭ ᱜᱮ ᱚᱸᱰᱮ ᱵᱚᱱ ᱱᱚᱢᱤᱱᱮᱥᱚᱱ ᱵᱚᱱ ᱯᱷᱟᱭᱤᱞ ᱫᱟᱲᱮᱭᱟᱜᱼᱟ ᱟᱨ ᱚᱸᱰᱮ ᱵᱚᱱ ᱢᱟᱱᱮ ᱵᱷᱳᱴ ᱵᱟᱪᱷᱱᱟᱣ ᱨᱮᱵᱚᱱ ᱞᱟᱹᱲᱦᱟᱹᱭ ᱫᱟᱲᱮᱭᱟᱜᱼᱟ᱾ ᱢᱮᱱᱠᱷᱟᱱ ᱟᱵᱚ ᱵᱚᱱ ᱧᱮᱞ ᱟᱠᱟᱫᱼᱟ ᱱᱚᱣᱟ ᱯᱩᱨᱩᱞᱤᱭᱟ ᱥᱤᱴ ᱫᱚ ᱟᱹᱫᱤᱵᱟᱹᱥᱤ ᱵᱚᱱ ᱞᱟᱹᱭ ᱨᱮᱦᱚᱸ ᱡᱟᱦᱟᱸ ᱯᱚᱥᱪᱤᱢ ᱵᱟᱝᱞᱟ ᱨᱮᱱᱟᱜ ᱵᱤᱥᱮᱥ ᱠᱟᱭᱛᱮ ᱡᱚᱝᱜᱚᱞ ᱢᱚᱦᱚᱞ ᱮᱨᱤᱭᱟ, ᱡᱟᱦᱟᱸ ᱠᱚᱫᱚ ᱯᱩᱨᱩᱞᱤᱭᱟ, ᱵᱟᱸᱠᱩᱲᱟ, ᱵᱤᱨᱵᱷᱩᱢ, ᱱᱚᱣᱟ ᱯᱚᱥᱪᱤᱢ ᱢᱮᱫᱽᱱᱤᱯᱩᱨ, ᱡᱷᱟᱲᱜᱨᱟᱢ, ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱵᱮᱞᱴ ᱢᱮᱱᱛᱮ ᱵᱚᱱ ᱢᱚᱱᱮᱭᱟ, ᱟᱹᱫᱤᱵᱟᱹᱥᱤᱭᱟᱜ ᱵᱷᱳᱴ ᱵᱮᱝᱠ ᱢᱮᱱᱟᱜᱼᱟ ᱢᱮᱱᱛᱮ ᱵᱚᱱ ᱢᱚᱱᱮᱭᱟ᱾ ᱤᱱᱟᱹ ᱪᱷᱟᱰᱟ ᱦᱚᱸ ᱟᱵᱚ ᱵᱚᱱ ᱢᱚᱱᱮᱭᱟ ᱱᱚᱰᱮ ᱟᱹᱛᱷᱟᱹᱢ ᱥᱚᱝᱜᱚᱴᱷᱚᱱ ᱢᱮᱱᱟᱜᱼᱟ ᱟᱹᱫᱤᱵᱟᱹᱥᱤ ᱠᱚᱣᱟᱜ, ᱟᱨ ᱱᱚᱰᱮ ᱠᱷᱚᱱ ᱜᱮ ᱞᱤᱰᱟᱨ ᱠᱚᱠᱚ ᱞᱤᱰ ᱮᱜᱼᱟ ᱥᱮᱠᱚ ᱩᱱᱠᱩ ᱚᱸᱰᱮ ᱠᱷᱚᱱ ᱜᱮ ᱞᱤᱰᱟᱨ ᱠᱚᱠᱚ ᱞᱤᱰ ᱮᱜᱼᱟ, ᱱᱚᱣᱟ ᱟᱵᱚ ᱵᱚᱱ ᱢᱚᱱᱮᱭᱟ ᱟᱨ ᱵᱚᱱ ᱧᱮᱞ ᱟᱠᱟᱫ ᱠᱚᱣᱟ᱾ ᱱᱚᱣᱟ ᱩᱛᱟᱹᱨ ᱥᱟᱹᱨᱤ ᱠᱟᱛᱷᱟ ᱠᱟᱱᱟ᱾ ᱢᱮᱱᱠᱷᱟᱱ ᱟᱵᱚ ᱧᱮᱞ ᱟᱠᱟᱫ ᱟᱵᱚ ᱡᱮ ᱱᱚᱣᱟ ᱞᱳᱠᱥᱚᱵᱷᱟ ᱠᱮᱱᱫᱨᱚ ᱨᱮ ᱡᱷᱟᱲᱜᱨᱟᱢ ᱡᱟᱦᱟᱸ ᱞᱮᱠᱟ ᱞᱳᱠᱥᱚᱵᱷᱟ ᱠᱮᱱᱫᱨᱚ ᱨᱮ ᱱᱚᱰᱮ ᱟᱹᱰᱤ ᱟᱹᱛᱷᱟᱹᱢ ᱜᱮ ᱟᱵᱚᱨᱮᱱ ᱥᱟᱱᱛᱟᱲ ᱠᱚ, ᱡᱮᱦᱮᱛᱩ ᱚᱱᱟ ᱫᱚ ᱮᱥᱴᱤ ᱨᱤᱡᱟᱨᱵᱷᱮᱥᱚᱱ ᱥᱤᱴ ᱠᱟᱱᱟ, ᱚᱱᱠᱟ ᱞᱮᱠᱟᱛᱮ ᱟᱵᱚᱨᱮᱱ ᱟᱹᱫᱤᱵᱟᱹᱥᱤ ᱥᱟᱱᱛᱟᱲ ᱠᱚ ᱚᱸᱰᱮ ᱱᱚᱢᱤᱱᱮᱥᱚᱱ ᱠᱚ ᱯᱷᱟᱭᱤᱞ ᱞᱮᱜᱼᱟ ᱥᱮ ᱞᱟᱹᱲᱦᱟᱹᱭ ᱞᱮᱜᱼᱟ ᱠᱚ, ᱱᱚᱣᱟ ᱞᱳᱠᱥᱚᱵᱷᱟ ᱟᱥᱚᱱ ᱨᱮᱠᱚ ᱱᱚᱢᱤᱱᱮᱥᱚᱱ ᱠᱟᱛᱮ ᱩᱱᱠᱩ ᱠᱚ ᱞᱟᱹᱲᱦᱟᱹᱭ ᱞᱮᱜᱼᱟ᱾ ᱱᱚᱣᱟ ᱵᱷᱳᱴ ᱞᱟᱹᱲᱦᱟᱹᱭ ᱨᱮ᱾ ᱚᱱᱠᱟᱜᱮ ᱱᱚᱣᱟ ᱯᱩᱨᱩᱞᱤᱭᱟᱹ ᱟᱥᱚᱱ ᱨᱮᱵᱚᱱ ᱧᱮᱞᱟ, ᱟᱵᱚ ᱥᱟᱱᱟᱢ ᱠᱚᱜᱮ ᱡᱚᱛᱚ ᱜᱩᱞᱟᱹ ᱯᱨᱟᱭ ᱢᱮᱱᱟᱜ ᱠᱚᱣᱟ, ᱚᱱᱟ ᱨᱮᱱᱟᱜ ᱯᱨᱟᱭ 70 ᱠᱷᱚᱱ 90% ᱚᱸᱰᱮ ᱡᱟᱦᱟᱸᱭ ᱱᱚᱢᱤᱱᱮᱥᱚᱱ ᱠᱚ ᱯᱷᱟᱭᱤᱞ ᱟᱠᱟᱫᱼᱟ, ᱩᱱᱠᱩ ᱫᱚ ᱢᱟᱦᱟᱛᱚ ᱠᱚ᱾ ᱟᱵᱚ ᱥᱟᱱᱟᱢ ᱵᱚᱱ ᱵᱟᱰᱟᱭᱟ ᱡᱮ ᱟᱵᱚ ᱟᱹᱫᱤᱵᱟᱹᱥᱤ ᱠᱚᱣᱟᱜ ᱢᱤᱫᱴᱟᱝ ᱰᱤᱢᱟᱱᱰ ᱢᱮᱱᱟᱜᱼᱟ, ᱵᱟᱝᱢᱟ ᱠᱩᱲᱢᱤ ᱢᱟᱦᱟᱛᱚ ᱠᱚ ᱟᱞᱚ ᱠᱚ ᱮᱥᱴᱤᱜ ᱢᱟ᱾ ᱟᱨ ᱠᱩᱲᱢᱤ ᱢᱟᱦᱟᱛᱚ ᱠᱚᱣᱟᱜ ᱰᱤᱢᱟᱱᱰ ᱦᱚᱸ ᱢᱮᱱᱟᱜ ᱛᱟᱠᱚᱣᱟ, ᱥᱮ ᱚᱱᱟᱛᱮ ᱞᱮᱛᱟᱲ ᱠᱚ ᱞᱟᱹᱲᱦᱟᱹᱭᱮᱜᱼᱟ, ᱵᱟᱝᱢᱟ ᱠᱩᱲᱢᱤ ᱢᱟᱦᱟᱛᱚ ᱟᱞᱮ ᱠᱚ ᱡᱮᱢᱚᱱ ᱮᱥᱴᱤ ᱥᱩᱪᱤ ᱨᱮᱞᱮ ᱥᱟᱢᱤᱞᱚᱜ ᱢᱟ᱾ ᱱᱚᱣᱟ ᱤᱫᱤ ᱠᱟᱛᱮ ᱟᱵᱚ ᱞᱮᱛᱟᱲ ᱞᱟᱹᱲᱦᱟᱹᱭ ᱢᱤᱫᱴᱟᱝ ᱪᱟᱞᱟᱜ ᱠᱟᱱᱟ, ᱱᱚᱣᱟ ᱫᱚ ᱥᱟᱱᱟᱢ ᱠᱚᱜᱮ ᱵᱚᱱ ᱵᱟᱰᱟᱭᱟ᱾ ᱱᱚᱣᱟ ᱨᱮ ᱟᱵᱚ ᱟᱹᱫᱤᱵᱟᱹᱥᱤ ᱠᱚᱣᱟᱜ ᱪᱮᱫ ᱵᱟᱹᱲᱤᱡ ᱦᱩᱭᱩᱜᱼᱟ ᱥᱮ ᱱᱟᱯᱟᱭ ᱦᱩᱭᱩᱜᱼᱟ, ᱱᱚᱣᱟ ᱠᱚᱦᱚᱸ ᱵᱚᱱ ᱵᱤᱪᱟᱹᱨ ᱟᱠᱟᱫ ᱛᱮ ᱚᱱᱟ ᱵᱚᱱ ᱵᱤᱨᱳᱫᱷᱮᱜᱼᱟ, ᱵᱟᱝᱟ ᱠᱩᱲᱢᱤ ᱠᱚᱫᱚ ᱟᱞᱚ ᱠᱚ ᱮᱥᱴᱤᱜ ᱢᱟ᱾ ᱡᱩᱫᱤ ᱠᱩᱲᱢᱤ ᱠᱚᱠᱚ ᱮᱥᱴᱤᱜᱼᱟ ᱥᱮ ᱟᱹᱫᱤᱵᱟᱹᱥᱤ ᱜᱩᱴ ᱨᱮᱠᱚ ᱥᱮᱞᱮᱫᱚᱜᱼᱟ, ᱛᱚᱵᱮ ᱠᱷᱟᱱ ᱟᱹᱫᱤᱵᱟᱹᱥᱤ ᱠᱚ ᱡᱟᱦᱟᱸᱭ ᱚᱨᱤᱡᱤᱱᱟᱞᱤ ᱟᱹᱫᱤᱵᱟᱹᱥᱤ ᱠᱟᱱᱟ, ᱡᱟᱦᱟᱸᱭ ᱨᱮᱸᱜᱮᱡ ᱚᱨᱮᱡ ᱟᱹᱫᱤᱵᱟᱹᱥᱤ ᱠᱚ ᱢᱮᱱᱟᱜ ᱠᱚᱣᱟ, ᱛᱚᱵᱮ ᱠᱷᱟᱱ ᱟᱹᱰᱤ ᱦᱟᱞ ᱦᱚᱵᱤᱠᱚᱛ ᱵᱟᱹᱲᱤᱡᱚᱜ ᱛᱟᱠᱚᱣᱟ, ᱡᱟᱦᱟᱸ ᱨᱮᱫᱚ ᱮᱴᱟᱜ ᱠᱩᱲᱢᱤ ᱡᱟᱹᱛᱤ ᱫᱚ ᱢᱤᱫᱴᱟᱝ ᱫᱟᱲᱢᱟᱠᱟᱲ, ᱥᱴᱮᱱᱰᱟᱨ, ᱠᱮᱴᱮᱡ ᱡᱟᱹᱛᱤ ᱟᱨ ᱞᱟᱦᱟᱱᱛᱤ ᱡᱟᱹᱛᱤ ᱞᱮᱠᱟᱛᱮ ᱟᱵᱚ ᱵᱚ ᱢᱚᱱᱮ ᱠᱚᱣᱟ᱾ ᱟᱨ ᱥᱟᱹᱨᱤᱜᱮ ᱚᱱᱟ ᱠᱟᱱᱟ, ᱟᱠᱚᱣᱟᱜ ᱵᱮᱠᱜᱨᱟᱣᱩᱱᱰ ᱡᱟᱦᱟᱸ ᱥᱴᱮᱴᱟᱥ, ᱱᱚᱣᱟ ᱨᱮ ᱟᱵᱚ ᱵᱚ ᱵᱟᱲᱟᱭᱟ ᱡᱮ ᱠᱩᱲᱢᱤ ᱠᱚᱫᱚ ᱠᱚ ᱠᱤᱥᱟᱹᱬ ᱜᱮᱭᱟ᱾ ᱟᱫᱚ ᱚᱱᱠᱟ ᱞᱮᱠᱟᱛᱮ ᱟᱵᱚ ᱵᱚ ᱧᱮᱞᱟ, ᱦᱚᱸᱜᱼᱚᱭ ᱡᱟᱦᱟᱸ ᱯᱩᱨᱩᱞᱤᱭᱟᱹ, ᱵᱟᱸᱠᱩᱲᱟ, ᱯᱚᱥᱪᱤᱢ ᱢᱮᱫᱽᱱᱤᱯᱩᱨ, ᱡᱷᱟᱲᱜᱨᱟᱢ, ᱱᱚᱣᱟ ᱠᱚᱫᱚ ᱡᱚᱝᱜᱚᱞ ᱢᱚᱦᱚᱞ ᱮᱨᱤᱭᱟ ᱠᱟᱱᱟ᱾ ᱟᱵᱚ ᱵᱚᱱ ᱵᱟᱰᱟᱭᱟ ᱟᱹᱰᱤ ᱟᱹᱫᱤᱵᱟᱹᱥᱤ ᱥᱟᱱᱛᱟᱲ ᱠᱚ ᱟᱹᱰᱤ ᱥᱟᱸᱜᱮ ᱢᱮᱱᱟᱜ ᱵᱚᱱᱟ᱾ ᱢᱮᱱᱠᱷᱟᱱ ᱠᱩᱲᱢᱤ ᱥᱤᱴ ᱨᱮ ᱟᱵᱚ ᱵᱚᱱ ᱧᱮᱞ ᱟᱠᱟᱜᱼᱟ, ᱵᱟᱨ ᱵᱟᱨ ᱡᱟᱦᱟᱸᱭ ᱯᱟᱨᱴᱤ ᱜᱮ, ᱡᱟᱦᱟᱸᱭ ᱨᱟᱡᱽᱱᱳᱭᱛᱤᱠ ᱯᱟᱨᱴᱤ ᱜᱮ ᱚᱸᱰᱮ ᱟᱡᱨᱮᱱ ᱯᱚᱫᱚᱯᱨᱟᱨᱛᱷᱤ ᱡᱟᱦᱟᱸᱭ ᱠᱚ ᱯᱨᱟᱨᱛᱷᱤ ᱮᱢ ᱠᱚᱣᱟ, ᱟᱵᱚ ᱵᱚᱱ ᱧᱮᱞ ᱟᱠᱚᱣᱟ ᱠᱩᱲᱢᱤ ᱜᱮᱠᱚ ᱮᱢ ᱠᱚᱣᱟ᱾ ᱱᱚᱣᱟ ᱤᱫᱤ ᱠᱟᱛᱮᱫ ᱟᱵᱚ ᱧᱮᱞᱟᱵᱚᱱ ᱵᱟᱨ ᱵᱟᱨ ᱠᱩᱲᱢᱤ ᱜᱮ, ᱮᱴᱟᱜ ᱥᱚᱢᱚᱭ ᱦᱚᱸ ᱱᱚᱣᱟ ᱪᱟᱞᱟᱣᱮᱱ 2019 ᱨᱮᱦᱚᱸ, ᱱᱤᱭᱟᱹ ᱫᱷᱟᱣ 2024 ᱨᱮᱦᱚᱸ ᱠᱩᱲᱢᱤ ᱯᱨᱟᱨᱛᱷᱤ ᱜᱮ ᱟᱹᱰᱤ ᱥᱟᱸᱜᱮ ᱠᱷᱚᱱ ᱟᱹᱰᱤ ᱥᱟᱸᱜᱮ ᱢᱮᱱᱟᱜ ᱠᱚᱣᱟ᱾ ᱢᱤᱫᱴᱟᱝ ᱦᱚᱸ ᱟᱹᱫᱤᱵᱟᱹᱥᱤ ᱯᱨᱟᱨᱛᱷᱤ ᱠᱚ ᱟᱹᱰᱤ ᱠᱚᱢ, ᱢᱤᱫᱴᱟᱝ ᱜᱟᱱ ᱢᱮᱱᱟᱜ ᱠᱚᱣᱟ ᱪᱚ ᱵᱟᱝ ᱪᱚ᱾ ᱤᱱᱟᱹ ᱪᱷᱟᱰᱟ ᱮᱴᱟᱜ ᱟᱵᱚᱨᱮᱱ ᱥᱟᱱᱛᱟᱲ ᱠᱚ ᱛᱚ ᱵᱟᱹᱱᱩᱜ ᱠᱚᱜᱮᱭᱟ᱾ ᱢᱮᱱᱠᱷᱟᱱ ᱟᱵᱚ ᱚᱸᱰᱮ ᱠᱷᱚᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱮᱴᱮᱡ ᱥᱚᱝᱜᱚᱴᱷᱚᱱ ᱢᱮᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱮᱴᱮᱡ ᱥᱚᱝᱜᱚᱴᱷᱚᱱ ᱢᱮᱱᱟᱜᱼᱟ, ᱟᱨᱦᱚᱸ ᱳᱭᱠᱠᱚ ᱢᱚᱧᱪᱚ, ᱟᱹᱫᱤᱵᱟᱹᱥᱤ ᱳᱭᱠᱠᱚ ᱢᱚᱧᱪᱚᱣᱟᱜ ᱠᱮᱴᱮᱡ ᱥᱚᱝᱜᱚᱴᱷᱚᱱ ᱢᱮᱱᱟᱜᱼᱟ᱾ ᱚᱸᱰᱮ ᱠᱷᱚᱱ ᱜᱮ ᱟᱭᱢᱟ ᱥᱚᱝᱜᱚᱴᱷᱚᱱ ᱨᱮᱱ ᱞᱤᱰᱟᱨ ᱠᱚᱠᱚ ᱞᱤᱰ ᱮᱜᱼᱟ ᱱᱚᱣᱟ ᱯᱚᱥᱪᱤᱢ ᱢᱟᱱᱮ ᱯᱚᱥᱪᱤᱢ ᱵᱟᱝᱜᱟᱞ ᱨᱮᱱᱟᱜ ᱱᱚᱣᱟ ᱯᱩᱨᱩᱞᱤᱭᱟᱹ ᱡᱮᱞᱟ ᱠᱷᱚᱱ᱾ ᱢᱮᱱᱠᱷᱟᱱ ᱱᱚᱣᱟ ᱯᱩᱨᱩᱞᱤᱭᱟᱹ ᱡᱮᱞᱟ ᱨᱮᱜᱮ, ᱯᱩᱨᱩᱞᱤᱭᱟᱹ ᱡᱮᱞᱟ ᱨᱮᱱᱟᱜ ᱡᱟᱦᱟᱸ ᱯᱩᱨᱩᱞᱤᱭᱟᱹ ᱡᱟᱦᱟᱸ ᱥᱤᱴ ᱞᱳᱠᱥᱚᱵᱷᱟ ᱟᱥᱚᱱ ᱠᱟᱱᱟ, ᱱᱚᱰᱮ ᱠᱷᱚᱱ ᱢᱤᱫᱴᱟᱝ ᱦᱚᱸ ᱞᱟᱹᱲᱦᱟᱹᱭ ᱨᱮ ᱵᱟᱝ ᱠᱚ ᱛᱤᱸᱜᱩᱱ ᱠᱟᱱᱟ᱾ ᱱᱚᱣᱟ ᱢᱤᱫᱴᱟᱝ ᱦᱟᱦᱟᱲᱟᱜ ᱵᱤᱥᱚᱭ ᱠᱟᱱᱟ᱾ ᱚᱱᱮᱧ ᱞᱟᱹᱭ ᱟᱠᱟᱫ ᱞᱮᱠᱟ, ᱟᱵᱚ ᱟᱹᱫᱤᱵᱟᱹᱥᱤ ᱠᱚᱫᱚ ᱵᱷᱳᱴ ᱥᱚᱢᱚᱭ ᱫᱚ ᱵᱷᱳᱴ ᱨᱮᱫᱚ ᱟᱵᱚ ᱵᱟᱵᱚ ᱯᱨᱚᱵᱷᱟᱵᱤᱛᱚᱭᱟ, ᱥᱮ ᱟᱵᱚᱣᱟᱜ ᱵᱷᱳᱴ ᱫᱟᱲᱮ ᱚᱱᱟ ᱵᱟᱵᱚ ᱯᱨᱚᱭᱳᱜᱟ᱾ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱟᱵᱚᱣᱟᱜ ᱵᱤᱨ ᱵᱩᱨᱩ, ᱱᱚᱣᱟ ᱠᱚ ᱵᱟᱧᱪᱟᱣ ᱞᱟᱹᱜᱤᱫ ᱵᱟᱵᱚ ᱞᱟᱹᱲᱦᱟᱹᱭᱟ᱾ ᱵᱷᱳᱴ ᱡᱟᱦᱟᱸ ᱠᱷᱮᱞᱳᱰ ᱜᱚᱰᱟ ᱨᱮᱫᱚ ᱚᱱᱟ ᱫᱚ ᱵᱟᱵᱚ ᱞᱟᱹᱲᱦᱟᱹᱭᱟ᱾ ᱟᱨ ᱵᱷᱳᱴ ᱛᱟᱭᱚᱢ ᱠᱟᱛᱮ ᱟᱵᱚ ᱥᱟᱨᱟ ᱵᱚᱪᱷᱚᱨ, ᱥᱟᱨᱟ ᱡᱤᱵᱚᱱ ᱞᱮᱛᱟᱲ ᱵᱚᱱ ᱞᱟᱹᱲᱦᱟᱹᱭ ᱠᱟᱜᱼᱟ᱾ ᱱᱚᱰᱮ ᱦᱚᱨ ᱡᱟᱢ, ᱱᱚᱰᱮ ᱦᱟᱱᱟ ᱱᱚᱣᱟ, ᱱᱚᱝᱠᱟᱱᱟᱜ ᱨᱮᱞᱤ, ᱢᱤᱴᱤᱝ, ᱢᱤᱪᱷᱤᱞ, ᱱᱚᱣᱟ ᱠᱚᱨᱟᱣ ᱦᱩᱭ ᱟᱵᱚᱱᱟ᱾ ᱢᱮᱱᱠᱷᱟᱱ ᱚᱠᱚᱭ ᱦᱚᱸ ᱟᱵᱚ ᱥᱟᱱᱟᱢ ᱠᱚ ᱡᱩᱢᱤᱫ ᱠᱟᱛᱮ ᱡᱟᱦᱟᱸ ᱩᱰᱟᱹᱝ ᱜᱮ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤᱭᱟᱜ ᱡᱮ ᱵᱷᱳᱴ ᱵᱮᱝᱠ ᱢᱤᱫᱴᱟᱝ ᱵᱚᱱ ᱵᱮᱱᱟᱣ ᱨᱟᱠᱟᱵᱟ, ᱱᱚᱣᱟ ᱯᱚᱞᱤᱥᱤ ᱨᱮᱫᱚ ᱥᱮ ᱱᱚᱣᱟ ᱩᱭᱦᱟᱹᱨ ᱨᱮᱫᱚ ᱟᱵᱚ ᱟᱹᱫᱤᱵᱟᱹᱥᱤ ᱠᱚ ᱟᱹᱰᱤ ᱛᱮᱫ ᱵᱚᱱ ᱠᱚᱢ ᱜᱮᱭᱟ, ᱥᱮ ᱱᱤᱛ ᱦᱚᱸ ᱟᱹᱣᱨᱤ ᱵᱚᱱ ᱩᱭᱦᱟᱹᱨᱟ ᱟᱨ ᱩᱭᱦᱟᱹᱨ ᱨᱮᱱᱟᱜ ᱵᱟᱵᱚᱱ ᱨᱤᱠᱟᱹᱭᱮᱫᱼᱟ᱾ ᱦᱮᱸ, ᱱᱚᱣᱟ ᱨᱮ ᱟᱹᱰᱤ ᱠᱤᱪᱷᱩ ᱯᱨᱚᱵᱞᱮᱢ ᱦᱩᱭ ᱫᱟᱲᱮᱭᱟᱜᱼᱟ, ᱢᱮᱱᱠᱷᱟᱱ ᱮᱱᱛᱮ ᱨᱮᱦᱚᱸ ᱱᱚᱝᱠᱟᱱᱟᱜ ᱩᱭᱦᱟᱹᱨ ᱜᱮ ᱟᱵᱚᱣᱟᱜ ᱵᱟᱹᱱᱩᱜ ᱟᱱᱟ᱾ ᱱᱤᱛᱚᱜ ᱟᱵᱚ ᱡᱟᱦᱟᱸ ᱵᱚ ᱵᱟᱲᱟᱭᱟ ᱡᱮ ᱯᱩᱨᱩᱞᱤᱭᱟᱹ ᱡᱟᱦᱟᱸ ᱟᱥᱚᱱ ᱨᱮ, ᱡᱟᱦᱟᱸ ᱞᱳᱠᱥᱚᱵᱷᱟ ᱟᱥᱚᱱ ᱨᱮ, ᱱᱚᱣᱟ ᱨᱮ ᱥᱟᱛᱴᱤ ᱵᱤᱫᱷᱟᱱ ᱥᱚᱵᱷᱟ ᱢᱮᱱᱟᱜᱼᱟ, ᱡᱟᱦᱟᱸ ᱠᱚᱫᱚ ᱵᱚᱞᱚᱨᱟᱢᱯᱩᱨ, ᱵᱟᱜᱽᱢᱩᱱᱰᱤ, ᱡᱚᱭᱯᱩᱨ, ᱯᱩᱨᱩᱞᱤᱭᱟ, ᱢᱟᱱᱵᱟᱡᱟᱨ ᱟᱨ ᱠᱟᱥᱤᱯᱩᱨ ᱯᱟᱲᱟ᱾ ᱟᱫᱚ ᱦᱚᱸᱜᱼᱚ ᱱᱚᱣᱟ ᱡᱟᱦᱟᱸ ᱠᱚ ᱢᱮᱱᱟᱜᱼᱟ, ᱱᱚᱣᱟ ᱠᱚ ᱵᱷᱤᱛᱤᱨ ᱨᱮ ᱢᱤᱫᱴᱟᱝ ᱜᱮ ᱢᱟᱛᱨᱚ ᱡᱟᱦᱟᱸ ᱮᱥᱮᱢᱵᱤᱞ ᱠᱚ ᱢᱮᱱᱟᱜᱼᱟ, ᱡᱟᱦᱟᱸ ᱵᱟᱝ ᱵᱤᱫᱷᱟᱱ ᱥᱚᱵᱷᱟ ᱠᱚ ᱢᱮᱱᱟᱜᱼᱟ, ᱱᱚᱣᱟ ᱵᱤᱫᱷᱟᱱ ᱥᱚᱵᱷᱟ ᱵᱷᱤᱛᱤᱨ ᱨᱮ ᱢᱤᱫᱴᱟᱝ ᱜᱮ ᱥᱩᱫᱷᱩ ᱮᱥᱴᱤ ᱨᱤᱡᱟᱨᱵᱷᱮᱥᱚᱱ ᱫᱚ ᱢᱮᱱᱟᱜᱼᱟ, ᱡᱟᱦᱟᱸ ᱠᱚᱫᱚ ᱢᱟᱱᱵᱟᱡᱟᱨ, ᱟᱨ ᱢᱤᱫᱴᱟᱝ ᱮᱥᱥᱤ ᱠᱚᱣᱟᱜ ᱢᱮᱱᱟᱜᱼᱟ, ᱚᱱᱟ ᱫᱚ ᱯᱟᱲᱟ᱾ ᱱᱚᱣᱟ ᱵᱟᱨᱭᱟ ᱵᱤᱫᱷᱟᱱ ᱥᱚᱵᱷᱟ ᱨᱮᱜᱮ ᱥᱩᱫᱷᱩ ᱨᱤᱡᱟᱨᱵᱷᱮᱥᱚᱱ ᱢᱮᱱᱟᱜᱼᱟ, ᱵᱟᱹᱠᱤ ᱡᱷᱚᱛᱚ ᱡᱮᱱᱟᱨᱮᱞ ᱠᱟᱱᱟ᱾ ᱟᱨ ᱱᱚᱣᱟ ᱞᱳᱠᱥᱚᱵᱷᱟ ᱟᱥᱚᱱ ᱦᱚᱸ, ᱯᱩᱨᱩᱞᱤᱭᱟ ᱞᱳᱠᱥᱚᱵᱷᱟ ᱟᱥᱚᱱ ᱦᱚᱸ ᱡᱮᱱᱟᱨᱮᱞ ᱠᱟᱱᱟ᱾ ᱱᱚᱰᱮ ᱵᱚᱱ ᱧᱮᱞᱟ, ᱡᱟᱦᱟᱸᱭ ᱜᱮ ᱦᱤᱡᱩᱜᱼᱟ ᱥᱚᱨᱠᱟᱨ ᱨᱮ, ᱪᱟᱦᱮ ᱵᱤᱡᱮᱯᱤ, ᱪᱟᱦᱮ ᱴᱤᱮᱢᱥᱤ, ᱪᱟᱦᱮ ᱥᱤᱯᱤᱮᱢ, ᱪᱟᱦᱮ ᱠᱚᱝᱜᱨᱮᱥ, ᱪᱟᱦᱮ ᱟᱨᱦᱚᱸ ᱡᱟᱦᱟᱸᱭ ᱜᱮᱠᱚ ᱦᱩᱭ ᱦᱚᱪᱚᱣᱟᱱ, ᱱᱚᱰᱮ ᱫᱚ ᱠᱩᱲᱢᱤ ᱠᱚᱜᱮ ᱠᱚ ᱢᱩᱠ ᱠᱚᱣᱟ ᱥᱮ ᱠᱩᱲᱢᱤ ᱠᱚᱜᱮ ᱯᱨᱟᱨᱛᱷᱤ ᱠᱚ ᱛᱤᱸᱜᱩ ᱠᱚᱣᱟ᱾ ᱱᱚᱣᱟ ᱨᱮᱱᱟᱜ ᱫᱚ ᱢᱟᱱᱮ ᱢᱤᱫ ᱞᱮᱠᱟᱛᱮ ᱱᱚᱣᱟ ᱵᱚ ᱩᱭᱦᱟᱹᱨ ᱢᱟ ᱡᱮ ᱟᱵᱚᱣᱟᱜ ᱱᱚᱣᱟ ᱫᱚ ᱟᱵᱚᱣᱟᱜ ᱱᱮᱜᱮᱴᱤᱵᱷᱤᱴᱤ ᱠᱟᱱᱟ, ᱠᱟᱨᱚᱱ ᱟᱵᱚ ᱚᱸᱰᱮ ᱠᱷᱚᱱ ᱯᱚᱞᱤᱴᱤᱠᱮᱞ ᱨᱟᱡᱽᱱᱳᱭᱛᱤᱠ ᱵᱤᱫ ᱠᱚ, ᱟᱵᱚᱨᱮᱱ ᱨᱟᱡᱽᱱᱤᱛᱤ ᱨᱮ ᱡᱟᱦᱟᱸᱭ ᱠᱚ ᱞᱟᱹᱲᱦᱟᱹᱭ ᱫᱟᱲᱮᱭᱟᱜ ᱛᱟᱵᱚᱱᱟ, ᱚᱱᱠᱟᱱ ᱠᱚ ᱵᱟᱵᱚ ᱥᱟᱢᱟᱝ ᱟᱠᱟᱫ ᱠᱚᱣᱟ, ᱚᱱᱠᱟᱱ ᱠᱚ ᱞᱤᱰᱟᱨᱥ ᱵᱟᱵᱚ ᱛᱮᱭᱟᱨ ᱨᱟᱠᱟᱵ ᱟᱠᱟᱫ ᱠᱚᱣᱟ᱾ ᱱᱚᱣᱟ ᱠᱟᱨᱚᱱ ᱛᱮᱜᱮ ᱡᱟᱹᱱᱤᱡ ᱮᱴᱟᱜ ᱨᱟᱡᱽᱱᱳᱭᱛᱤᱠ ᱠᱚᱦᱚᱸ, ᱨᱟᱡᱽᱱᱤᱛᱤ ᱯᱟᱨᱴᱤ ᱠᱚᱦᱚᱸ ᱩᱱᱠᱩ ᱠᱚ ᱩᱭᱦᱟᱹᱨᱟ ᱟᱹᱫᱤᱵᱟᱹᱥᱤ ᱠᱚᱫᱚ ᱠᱚ ᱱᱤᱥᱠᱨᱤᱭᱚ ᱜᱮᱭᱟ᱾ ᱢᱟᱱᱮ ᱯᱩᱨᱩᱞᱤᱭᱟᱹ ᱚᱫᱽᱫᱷᱩᱥᱤᱛᱚ ᱮᱞᱟᱠᱟ ᱨᱮ, ᱯᱩᱨᱩᱞᱤᱭᱟᱹ ᱡᱟᱦᱟᱸ ᱞᱳᱠᱥᱚᱵᱷᱟ ᱮᱨᱤᱭᱟ ᱨᱮ ᱟᱹᱫᱤᱵᱟᱹᱥᱤ ᱠᱚᱫᱚ ᱠᱚ ᱱᱤᱥᱠᱨᱤᱭᱚ ᱜᱮᱭᱟ, ᱱᱚᱣᱟ ᱩᱱᱠᱩ ᱠᱚ ᱵᱩᱡᱷᱟᱹᱣᱟ᱾ ᱟᱨ ᱚᱸᱰᱮ ᱫᱚᱠᱚ ᱵᱟᱲᱟᱭᱟ ᱡᱮ ᱠᱩᱲᱢᱤ ᱠᱚ, ᱢᱟᱦᱟᱛᱚ ᱠᱚ ᱚᱸᱰᱮ ᱠᱚ ᱠᱮᱴᱮᱡ ᱜᱮᱭᱟ, ᱟᱨ ᱢᱟᱱᱮ ᱯᱟᱨᱥᱮᱱᱴᱮᱡᱽ ᱦᱚᱸ ᱠᱟᱹᱴᱤᱡ ᱰᱷᱮᱨ ᱜᱮᱛᱟ ᱠᱚᱣᱟ ᱟᱹᱫᱤᱵᱟᱹᱥᱤ ᱠᱷᱚᱱ ᱫᱚ᱾ ᱚᱱᱟ ᱞᱮᱠᱟᱛᱮ ᱩᱱᱠᱩ ᱠᱚ ᱠᱮᱴᱮᱡ ᱜᱮᱭᱟ ᱟᱨ ᱩᱱᱠᱩ ᱜᱮ ᱚᱸᱰᱮ ᱯᱨᱟᱫᱷᱟᱱᱱᱚ ᱮᱢ ᱫᱚᱨᱠᱟᱨ ᱢᱮᱱᱟᱜᱼᱟ᱾ ᱟᱨ ᱚᱱᱟ ᱞᱮᱠᱟᱛᱮ ᱥᱟᱱᱟᱢ ᱯᱟᱨᱴᱤ ᱨᱮᱱ ᱯᱚᱫᱚᱯᱨᱟᱨᱛᱷᱤ ᱜᱮ ᱟᱵᱚ ᱵᱚᱱ ᱧᱮᱞ ᱠᱚᱣᱟ ᱠᱩᱲᱢᱤ ᱢᱟᱦᱟᱛᱚ ᱜᱮ ᱚᱸᱰᱮ ᱠᱚ ᱛᱤᱸᱜᱩᱱ ᱠᱟᱱᱟ᱾ ᱟᱵᱚ ᱵᱚᱱ ᱧᱮᱞ ᱞᱮᱜᱮ ᱱᱤᱛ ᱡᱟᱦᱟᱸ ᱞᱳᱠᱥᱚᱵᱷᱟ ᱟᱥᱚᱱ, ᱱᱚᱣᱟ 2024 ᱨᱮ ᱞᱳᱠᱥᱚᱵᱷᱟ ᱟᱥᱚᱱ ᱡᱟᱦᱟᱸ ᱦᱩᱭ, ᱵᱷᱳᱴ ᱵᱟᱪᱷᱱᱟᱣ ᱦᱩᱭᱱᱟ, ᱱᱚᱣᱟ ᱞᱳᱠᱥᱚᱵᱷᱟ ᱡᱟᱦᱟᱸ ᱯᱩᱨᱩᱞᱤᱭᱟᱹ ᱞᱳᱠᱥᱚᱵᱷᱟ, ᱱᱚᱣᱟ ᱞᱳᱠᱥᱚᱵᱷᱟ ᱨᱮ ᱟᱵᱚ ᱵᱚᱱ ᱵᱟᱰᱟᱭᱟ ᱥᱮᱵᱚᱱ ᱵᱟᱰᱟᱭ ᱧᱟᱢ ᱟᱠᱟᱫ ᱱᱤᱛ ᱦᱟᱹᱵᱤᱡ ᱛᱮᱫᱚ ᱡᱮ ᱱᱚᱰᱮ ᱡᱟᱦᱟᱸᱭ ᱫᱚ ᱵᱷᱟᱨᱚᱛᱤᱭᱚ ᱡᱚᱱᱚᱛᱟ ᱯᱟᱨᱴᱤ ᱨᱤᱱᱤᱡ ᱡᱳᱛᱤᱨᱢᱚᱭ ᱥᱤᱝ ᱢᱟᱦᱟᱛᱚ, ᱱᱩᱭ ᱚᱸᱰᱮ ᱛᱤᱸᱜᱩ ᱞᱮᱱᱟᱭ ᱟᱨᱮ ᱡᱤᱛᱠᱟᱹᱨ ᱟᱠᱟᱱᱟ᱾ ᱱᱩᱭ ᱫᱚ ᱱᱤᱭᱟᱹ 24 ᱨᱮᱫᱚ ᱵᱟᱝ, 24 ᱢᱟᱲᱟᱝ ᱨᱮᱦᱚᱸ, 2019 ᱨᱮᱦᱚᱸ ᱱᱩᱭ ᱚᱸᱰᱮ ᱛᱤᱸᱜᱩ ᱞᱮᱱᱟᱭ ᱟᱨ ᱩᱱᱤ ᱡᱤᱛᱠᱟᱹᱨ ᱞᱮᱱᱟᱭ᱾ ᱤᱱᱟᱹ ᱪᱷᱟᱰᱟ ᱦᱚᱸ ᱱᱩᱭ ᱦᱚᱸ ᱢᱟᱦᱟᱛᱚ ᱠᱟᱱ ᱜᱮᱭᱟᱭ᱾ ᱡᱟᱦᱟᱸᱭ ᱡᱳᱛᱤᱨᱢᱚᱭ ᱥᱤᱝ ᱢᱟᱦᱟᱛᱚ, ᱱᱩᱭ ᱦᱚᱸ ᱢᱟᱦᱟᱛᱚ ᱠᱟᱱᱟᱭ᱾ ᱤᱱᱟᱹ ᱪᱷᱟᱰᱟ ᱦᱚᱸ ᱱᱩᱭ ᱥᱟᱞᱟᱜ ᱡᱟᱦᱟᱸᱭ ᱯᱷᱟᱭᱤᱴ ᱮᱜᱼᱟᱭ, ᱡᱟᱦᱟᱸ ᱫᱚ ᱴᱤᱮᱢᱥᱤ ᱨᱤᱱᱤᱡ ᱠᱮᱱᱰᱤᱰᱮᱴ, ᱱᱩᱭ ᱦᱚᱸ ᱥᱟᱱᱛᱤᱨᱟᱢ ᱢᱟᱦᱟᱛᱚ, ᱱᱩᱭ ᱦᱚᱸ ᱢᱟᱦᱟᱛᱚ ᱠᱟᱱᱟᱭ, ᱡᱟᱦᱟᱸ ᱫᱚ ᱛᱨᱤᱱᱚᱢᱩᱞ ᱠᱚᱝᱜᱨᱮᱥ ᱨᱤᱱᱤᱡ ᱠᱟᱱᱟᱭ᱾ ᱤᱱᱟᱹ ᱪᱷᱟᱰᱟ ᱦᱚᱸ ᱡᱟᱦᱟᱸᱭ ᱠᱚᱝᱜᱨᱮᱥ ᱥᱮᱫ ᱛᱮ ᱛᱤᱸᱜᱩ ᱟᱠᱟᱱᱟᱭ, ᱱᱩᱭ ᱱᱮᱯᱟᱞ ᱢᱟᱦᱟᱛᱚ, ᱱᱮᱯᱟᱞ ᱪᱚᱱᱫᱨᱚ ᱢᱟᱦᱟᱛᱚ, ᱱᱩᱭ ᱦᱚᱸ ᱢᱟᱦᱟᱛᱚ ᱠᱟᱱᱟᱭ᱾ ᱤᱱᱟᱹ ᱪᱷᱟᱰᱟ ᱦᱚᱸ ᱱᱤᱭᱟᱹ ᱫᱟᱦᱟ ᱠᱩᱲᱢᱤ ᱠᱚ ᱟᱹᱫᱤᱵᱟᱹᱥᱤ ᱞᱟᱹᱜᱤᱫ ᱢᱤᱫᱴᱟᱝ ᱢᱟᱨᱟᱝ ᱟᱱᱫᱳᱞᱚᱱ ᱠᱚ ᱵᱮᱱᱟᱣ ᱨᱟᱠᱟᱵ ᱞᱟᱜᱼᱟ, ᱟᱨ ᱱᱚᱣᱟ ᱨᱮ ᱵᱷᱳᱴ ᱨᱮ ᱟᱠᱚ ᱠᱚ ᱯᱟᱨᱴᱤᱥᱤᱯᱮᱴᱟ ᱟᱨ ᱵᱟᱝ ᱚᱝᱥᱚᱜᱨᱚᱦᱚᱱᱟ ᱠᱚ᱾ ᱚᱱᱟ ᱞᱟᱹᱜᱤᱫ ᱛᱮ ᱱᱤᱭᱟᱹ ᱫᱟᱦᱟ ᱚᱸᱰᱮ ᱠᱷᱚᱱ ᱠᱩᱲᱢᱤ ᱡᱟᱦᱟᱸᱭ ᱥᱚᱢᱚᱨᱛᱷᱤᱛᱚ ᱯᱨᱟᱨᱛᱷᱤ, ᱡᱟᱦᱟᱸᱭ ᱫᱚ ᱚᱡᱤᱛ ᱯᱨᱚᱥᱟᱫᱽ ᱢᱟᱦᱟᱛᱚ, ᱱᱩᱭ ᱦᱚᱸᱠᱚ ᱛᱤᱸᱜᱩ ᱞᱮᱫᱮᱭᱟ᱾ ᱟᱨ ᱱᱩᱭ ᱦᱚᱸ ᱱᱤᱭᱟᱹ ᱫᱟᱦᱟ ᱚᱸᱰᱮ ᱢᱤᱫᱴᱟᱝ ᱵᱷᱟᱜᱮ ᱯᱷᱮᱠᱴ ᱛᱮᱭᱟᱨ ᱟᱠᱟᱫ ᱛᱟᱠᱚᱣᱟ᱾ ᱤᱱᱟᱹ ᱪᱷᱟᱰᱟ ᱦᱚᱸ ᱫᱷᱤᱨᱮᱱᱫᱨᱚᱱᱟᱛᱷ ᱢᱟᱦᱟᱛᱚ, ᱥᱚᱱᱛᱳᱥ ᱨᱟᱡᱽᱣᱟᱨ, ᱦᱩᱸᱜᱼᱩᱭ ᱢᱤᱫᱴᱟᱝ ᱢᱮᱱᱟᱭᱟ, ᱱᱩᱭ ᱜᱮ ᱮᱴᱟᱜᱤᱡ ᱠᱟᱱᱟ ᱟᱸᱡᱚᱢᱚᱜ ᱠᱟᱱᱟ᱾ ᱤᱱᱟᱹ ᱪᱷᱟᱰᱟ ᱦᱚᱸ ᱥᱩᱥᱢᱟ ᱢᱟᱦᱟᱛᱚ, ᱱᱚᱝᱠᱟᱱ ᱠᱚ ᱢᱟᱦᱟᱛᱚ ᱠᱚ ᱟᱭᱢᱟ ᱠᱚ ᱢᱮᱱᱟᱜ ᱠᱚᱣᱟ, ᱚᱥᱤᱛ ᱵᱚᱨᱚᱱ ᱢᱟᱦᱟᱛᱚ, ᱱᱚᱝᱠᱟ ᱢᱟᱱᱮ ᱱᱚᱰᱮ ᱧᱮᱞᱚᱜᱼᱟ ᱡᱮ ᱱᱚᱰᱮ ᱡᱟᱹᱥᱛᱤ ᱠᱷᱚᱱ ᱡᱟᱹᱥᱛᱤ ᱢᱟᱦᱟᱛᱚ ᱠᱚᱜᱮ ᱠᱚ ᱠᱮᱱᱰᱤᱰᱮᱴ ᱠᱚᱣᱟ ᱵᱤᱵᱷᱤᱱᱱᱚ ᱯᱟᱨᱴᱤ ᱨᱮᱱ᱾ ᱱᱚᱣᱟ ᱨᱮᱱᱟᱜ ᱨᱤᱡᱮᱱ ᱫᱚ ᱱᱚᱣᱟ ᱠᱟᱱᱟ, ᱩᱱᱠᱩ ᱠᱚ ᱵᱟᱲᱟᱭᱟ ᱱᱚᱰᱮᱱ ᱠᱚ ᱡᱟᱦᱟᱸᱭ ᱯᱩᱨᱩᱞᱤᱭᱟᱹ ᱞᱳᱠᱥᱚᱵᱷᱟ ᱮᱨᱤᱭᱟ ᱨᱮ ᱡᱟᱦᱟᱸᱭ ᱢᱮᱱᱟᱜ ᱠᱚᱣᱟ, ᱱᱩᱠᱩ ᱫᱚ ᱨᱟᱡᱽᱟᱹᱨᱤ ᱛᱮᱠᱚ ᱪᱮᱸᱜᱷᱟ ᱜᱮᱭᱟ ᱟᱨ ᱱᱩᱠᱩ ᱢᱟᱦᱟᱛᱚ ᱠᱚ ᱠᱮᱴᱮᱡ ᱜᱮᱭᱟ᱾ ᱚᱱᱟ ᱞᱮᱠᱟᱛᱮ ᱡᱟᱦᱟᱸᱭ ᱯᱟᱨᱴᱤ ᱜᱮ ᱦᱤᱡᱩᱜ ᱟᱭ, ᱩᱱᱠᱩ ᱢᱟᱦᱟᱛᱚ ᱠᱚᱜᱮᱭ ᱯᱚᱫᱚᱯᱨᱟᱨᱛᱷᱤ ᱠᱚᱣᱟ᱾ ᱟᱨ ᱱᱚᱣᱟ ᱨᱮᱫᱚ ᱟᱵᱚ ᱮᱴᱟᱜ ᱡᱟᱦᱟᱸᱭ ᱟᱹᱫᱤᱵᱟᱹᱥᱤ ᱠᱚ ᱢᱮᱱᱟᱜ ᱵᱚᱱᱟ, ᱚᱸᱰᱮ ᱫᱚᱵᱚᱱ ᱱᱤᱥᱠᱨᱤᱭᱚᱜ ᱠᱟᱱᱟ, ᱟᱵᱚ ᱛᱮᱵᱚᱱ ᱱᱤᱥᱠᱨᱤᱭᱚᱜ ᱠᱟᱱᱟ, ᱮᱴᱟᱜ ᱛᱮᱫᱚ ᱵᱟᱝᱟ, ᱩᱱᱠᱩ ᱟᱵᱚ ᱛᱮᱜᱮ ᱵᱚᱱ ᱱᱤᱥᱠᱨᱤᱭᱚᱜ ᱠᱟᱱᱟ᱾ ᱟᱵᱚᱣᱟᱜ ᱚᱱᱠᱟᱱᱟᱜ ᱵᱟᱝ ᱧᱮᱞᱚᱜ ᱠᱟᱱᱛᱮ ᱩᱱᱠᱩ ᱮᱴᱟᱜ ᱯᱟᱨᱴᱤ ᱠᱚ ᱡᱟᱦᱟᱸ ᱵᱟᱠᱚ ᱱᱚᱡᱚᱨᱮᱫ ᱵᱚᱱᱟ᱾ ᱟᱫᱚ ᱵᱚᱱ ᱧᱮᱞᱟ, ᱦᱚᱸᱜᱼᱚᱭ ᱡᱟᱦᱟᱸ ᱟᱵᱚᱣᱟᱜ ᱞᱟᱹᱲᱦᱟᱹᱭ ᱠᱟᱱᱟ ᱡᱮ ᱠᱩᱲᱢᱤ ᱠᱚ ᱟᱞᱚ ᱠᱚ ᱮᱥᱴᱤ ᱦᱚᱪᱚᱣᱟᱱ, ᱱᱚᱣᱟ ᱟᱵᱚᱣᱟᱜ ᱞᱟᱹᱲᱦᱟᱹᱭ ᱠᱟᱱᱟ᱾ ᱟᱨ ᱢᱟᱦᱟᱛᱚ ᱠᱚᱣᱟᱜ ᱞᱟᱹᱲᱦᱟᱹᱭ ᱫᱚ ᱱᱚᱣᱟ ᱠᱟᱱᱟ ᱡᱮ ᱢᱟᱦᱟᱛᱚ ᱠᱚ ᱮᱥᱴᱤ ᱥᱩᱪᱤ ᱨᱮᱠᱚ ᱥᱟᱢᱤᱞᱚᱜ ᱢᱟ, ᱱᱚᱣᱟ ᱢᱤᱫᱴᱟᱝ ᱰᱤᱢᱟᱱᱰ ᱠᱟᱱ ᱛᱟᱠᱚᱣᱟ᱾ ᱟᱵᱚ ᱥᱟᱱᱟᱢ ᱵᱚ ᱵᱟᱰᱟᱭᱟ, ᱱᱚᱰᱮᱱᱤᱡ ᱳᱭᱮᱥᱴ ᱵᱮᱝᱜᱚᱞ ᱨᱤᱱᱤᱡ ᱥᱚᱨᱠᱟᱨ, ᱩᱱᱤ ᱦᱚᱸ ᱢᱟᱦᱟᱛᱚ ᱠᱚᱠᱚ ᱮᱥᱴᱤᱜ ᱢᱟ, ᱱᱚᱣᱟ ᱞᱟᱹᱜᱤᱫ ᱮ ᱠᱟᱹᱢᱤ ᱠᱟᱱᱟ᱾ ᱚᱱᱠᱟ ᱞᱮᱠᱟᱛᱮ ᱱᱚᱰᱮ ᱠᱷᱚᱱ ᱜᱮ ᱟᱨᱦᱚᱸ ᱢᱤᱫᱴᱟᱝ ᱵᱷᱤᱰᱤᱭᱳᱧ ᱫᱮᱠᱷᱟᱣ ᱟᱯᱮᱭᱟ᱾ ᱱᱚᱣᱟ ᱟᱥᱚᱱ ᱨᱤᱱᱤᱡ ᱡᱟᱦᱟᱸᱭ, ᱤᱧ ᱢᱩᱪᱟᱹᱫ ᱨᱮ ᱱᱚᱣᱟ ᱵᱷᱤᱰᱤᱭᱳᱧ ᱫᱮᱠᱷᱟᱣ ᱟᱯᱮᱭᱟ, ᱱᱚᱣᱟ ᱟᱥᱚᱱ ᱨᱤᱱᱤᱡ ᱜᱮ ᱡᱟᱦᱟᱸᱭ ᱡᱳᱛᱤᱨᱢᱚᱭ ᱥᱤᱝ ᱢᱟᱦᱟᱛᱚ, ᱱᱩᱭ ᱦᱚᱸ ᱞᱳᱠᱥᱚᱵᱷᱟ ᱟᱥᱚᱱ ᱨᱮ ᱢᱟᱱᱮ ᱠᱩᱲᱢᱤ ᱠᱚᱠᱚ ᱮᱥᱴᱤ ᱥᱩᱪᱤ ᱨᱮᱠᱚ ᱥᱟᱢᱤᱞᱚᱜ ᱢᱟ, ᱱᱚᱣᱟ ᱞᱟᱹᱜᱤᱫ ᱞᱳᱠᱥᱚᱵᱷᱟ ᱟᱥᱚᱱ ᱨᱮ ᱠᱟᱛᱷᱟᱭ ᱫᱚᱦᱚ ᱟᱠᱟᱫᱼᱟ᱾ ᱢᱟᱱᱮ ᱢᱩᱫᱽᱫᱟ ᱠᱟᱛᱷᱟ ᱫᱚ ᱱᱚᱣᱟ ᱠᱟᱱᱟ ᱡᱮ ᱠᱩᱲᱢᱤ ᱠᱚ ᱵᱟᱧᱪᱟᱣ ᱞᱟᱹᱜᱤᱫ, ᱠᱩᱲᱢᱤ ᱠᱚᱠᱚ ᱵᱟᱧᱪᱟᱜᱼᱟ, ᱱᱚᱣᱟ ᱞᱟᱹᱜᱤᱫ ᱛᱮ ᱠᱩᱲᱢᱤ ᱯᱩᱨᱟᱹ ᱨᱟᱡᱽᱱᱳᱭᱛᱤᱠ ᱨᱮ ᱢᱤᱫᱴᱟᱝ ᱮᱯᱷᱳᱨᱴ ᱠᱚ ᱮᱢᱮᱜᱼᱟ, ᱞᱟᱹᱲᱦᱟᱹᱭ ᱠᱚ ᱮᱢᱮᱜᱼᱟ᱾ ᱚᱱᱟ ᱫᱚ ᱢᱤᱫᱴᱟᱝ ᱯᱩᱨᱩᱞᱤᱭᱟᱹ ᱟᱥᱚᱱ ᱠᱷᱚᱱ, ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱟᱥᱚᱱ ᱢᱤᱫᱴᱟᱝ ᱧᱩᱢ ᱩᱨᱩᱢ ᱟᱥᱚᱱ, ᱡᱟᱦᱟᱸ ᱫᱚ ᱱᱚᱰᱮ ᱠᱷᱚᱱ ᱩᱱᱠᱩ ᱠᱚ ᱵᱟᱰᱟᱭᱟ ᱡᱮ ᱟᱞᱮ ᱱᱚᱰᱮ ᱠᱷᱚᱱ ᱞᱮ ᱨᱟᱡᱽ ᱫᱟᱲᱮᱭᱟᱜᱼᱟ, ᱱᱚᱰᱮ ᱠᱷᱚᱱ ᱟᱞᱮ ᱯᱟᱨᱞᱟᱢᱮᱱᱴ ᱨᱮ ᱦᱚᱲ ᱞᱮ ᱠᱳᱞ ᱫᱟᱲᱮᱭᱟᱠᱚᱣᱟ᱾ ᱚᱞᱨᱮᱰᱤ ᱫᱚ ᱵᱤᱵᱷᱤᱱᱱᱚ ᱥᱚᱝᱜᱚᱴᱷᱚᱱ ᱛᱮ ᱥᱮ ᱵᱤᱵᱷᱤᱱᱱᱚ ᱨᱟᱡᱽᱟᱹᱨᱤ ᱨᱟᱡᱽᱱᱤᱛᱤ ᱯᱟᱨᱴᱤ ᱛᱮᱠᱚ ᱠᱳᱞᱮᱫ ᱠᱚᱜᱮᱭᱟ, ᱢᱮᱱᱠᱷᱟᱱ ᱟᱠᱚ ᱟᱠᱚ ᱛᱮᱦᱚᱸ ᱡᱩᱫᱤ ᱠᱚ ᱪᱮᱥᱴᱟᱭ ᱢᱟ, ᱚᱸᱰᱮ ᱠᱷᱚᱱ ᱟᱠᱚ ᱦᱚᱲ ᱠᱚ ᱵᱮᱱᱟᱣ, ᱢᱟᱱᱮ ᱱᱚᱝᱠᱟᱱᱟᱜ ᱟᱠᱚ ᱵᱷᱤᱛᱤᱨ ᱨᱮ, ᱢᱟᱦᱟᱛᱚ ᱵᱷᱤᱛᱤᱨ ᱨᱮ ᱨᱟᱡᱽᱱᱳᱭᱛᱤᱠ ᱮᱣᱟᱨᱱᱮᱥ ᱢᱮᱱᱟᱜᱼᱟ, ᱡᱟᱜᱚᱨᱚᱱ ᱢᱮᱱᱟᱜᱼᱟ, ᱡᱩᱢᱤᱫ ᱢᱮᱱᱟᱜ ᱛᱟᱠᱚᱣᱟ, ᱡᱟᱦᱟᱸ ᱫᱚ ᱩᱱᱠᱩ ᱚᱸᱰᱮ ᱠᱷᱚᱱ ᱵᱷᱳᱴ ᱛᱤᱸᱜᱩ ᱦᱚᱪᱚ ᱠᱟᱛᱮ ᱥᱮ ᱟᱠᱚᱨᱮᱱ ᱯᱨᱟᱨᱛᱷᱤ ᱛᱤᱸᱜᱩ ᱠᱟᱛᱮ ᱟᱠᱚ ᱡᱟᱦᱟᱸᱭ ᱠᱚ ᱠᱷᱚᱡᱽ ᱠᱟᱱᱟ ᱮᱠᱴᱤᱵᱷ ᱵᱷᱟᱵᱽᱛᱮ ᱡᱮ ᱠᱩᱲᱢᱤ ᱠᱚᱠᱚ ᱮᱥᱴᱤ ᱥᱩᱪᱤ ᱨᱮᱠᱚ ᱥᱟᱢᱤᱞᱚᱜ ᱢᱟ, ᱚᱱᱠᱟᱱ ᱠᱚ ᱦᱚᱲ ᱠᱚ ᱵᱮᱱᱟᱣ ᱨᱟᱠᱟᱵ ᱫᱟᱲᱮᱭᱟᱠᱚᱣᱟ᱾ ᱱᱚᱰᱮ ᱱᱤᱭᱟᱹ ᱫᱷᱟᱣ ᱨᱮᱡᱟᱞᱴ ᱵᱚᱱ ᱧᱮᱞ ᱛᱟᱠᱚ ᱜᱮ, 2024 ᱨᱮᱱᱟᱜ ᱡᱟᱦᱟᱸ ᱨᱮᱡᱟᱞᱴ ᱠᱚ ᱦᱩᱭ ᱟᱠᱟᱱᱟ, ᱱᱚᱰᱮ ᱵᱚᱱ ᱧᱮᱞ ᱞᱮᱜᱮ ᱡᱟᱦᱟᱸᱭ ᱡᱳᱛᱤᱨᱢᱚᱭ ᱥᱤᱝ ᱢᱟᱦᱟᱛᱚ, ᱡᱟᱦᱟᱸᱭ ᱫᱚ ᱵᱤᱡᱮᱯᱤ ᱠᱷᱚᱱᱮ ᱫᱟᱲᱮ ᱟᱠᱟᱱᱟ, ᱡᱟᱦᱟᱸᱭ ᱫᱚ ᱱᱤᱛ ᱮᱢᱯᱤ ᱦᱩᱭ ᱟᱠᱟᱱᱟ, ᱱᱩᱭ ᱡᱳᱛᱤᱨᱢᱚᱭ ᱥᱤᱝ ᱢᱟᱦᱟᱛᱚ ᱫᱚ ᱱᱚᱰᱮ ᱧᱟᱢ ᱟᱠᱟᱫᱼᱟ 5,78,489 ᱴᱤ ᱵᱷᱳᱴ᱾ ᱟᱨ ᱱᱚᱣᱟ ᱵᱷᱳᱴ, ᱱᱚᱣᱟ ᱢᱟᱲᱟᱝ ᱨᱮ 2019 ᱥᱟᱞ ᱨᱮ ᱡᱳᱛᱤᱨᱢᱚᱭ ᱥᱤᱝ ᱢᱟᱦᱟᱛᱚ ᱜᱮ ᱛᱤᱸᱜᱩ ᱞᱮᱱᱟᱭ, ᱩᱱᱤ ᱧᱟᱢ ᱞᱮᱫ ᱛᱟᱦᱮᱱᱮ 6,68,107ᱴᱤ ᱵᱷᱳᱴᱮ ᱧᱟᱢ ᱞᱮᱫ ᱛᱟᱦᱮᱸᱫ᱾ ᱢᱮᱱᱠᱷᱟᱱ ᱱᱤᱭᱟᱹ ᱫᱷᱟᱣ ᱫᱚ ᱱᱩᱭ ᱡᱳᱛᱤᱨᱢᱚᱭ ᱥᱤᱝ ᱢᱟᱦᱟᱛᱚᱣᱟᱜ ᱡᱟᱦᱟᱸ ᱵᱷᱳᱴ, ᱱᱚᱣᱟ ᱰᱟᱣᱩᱱ ᱟᱠᱟᱱ ᱛᱟᱭᱟ ᱴᱷᱤᱠ ᱜᱮ, ᱢᱮᱱᱠᱷᱟᱱ ᱟᱨᱦᱚᱸ ᱡᱟᱦᱟᱸ ᱢᱤᱫᱴᱟᱝ ᱨᱟᱡᱽᱱᱤᱛᱤ ᱨᱮ ᱟᱬᱜᱚ ᱟᱠᱟᱱᱟ, ᱡᱟᱦᱟᱸ ᱫᱚ ᱚᱡᱤᱛ ᱯᱨᱚᱥᱟᱫᱽ ᱢᱟᱦᱟᱛᱚ, ᱢᱟᱱᱮ ᱱᱚᱰᱮ ᱱᱚᱣᱟ ᱩᱱᱤ ᱦᱚᱸ ᱢᱤᱫᱴᱟᱝ ᱢᱟᱨᱟᱝ ᱵᱷᱳᱴ ᱮ ᱧᱟᱢ ᱟᱠᱟᱫᱟ, ᱡᱟᱦᱟᱸ ᱫᱚ 98,658 ᱴᱤ ᱵᱷᱳᱴ ᱮ ᱧᱟᱢ ᱟᱠᱟᱫᱟ᱾ ᱱᱚᱣᱟ 98,658 ᱴᱤ ᱵᱷᱳᱴ ᱫᱚ ᱦᱩᱰᱤᱧ ᱦᱩᱰᱤᱧ ᱵᱷᱳᱴ ᱫᱚ ᱵᱟᱝ ᱠᱟᱱᱟ, ᱟᱹᱰᱤ ᱢᱟᱨᱟᱝ ᱵᱷᱳᱴ ᱠᱟᱱᱟ᱾ ᱪᱮᱫᱟᱜ ᱡᱮ ᱢᱟᱱᱮ ᱞᱳᱠᱥᱚᱵᱷᱟ ᱵᱮᱥᱤᱥ ᱛᱮ ᱟᱹᱰᱤ ᱦᱩᱰᱤᱧ ᱜᱮ ᱢᱚᱱᱮᱜ ᱠᱟᱱ ᱨᱮᱦᱚᱸ, ᱠᱤᱱᱛᱩ ᱵᱤᱫᱷᱟᱱ ᱥᱚᱵᱷᱟ ᱵᱮᱥᱤᱥ ᱛᱮ ᱡᱟᱦᱟᱸ ᱡᱟᱦᱟᱸ ᱠᱚᱨᱮ ᱧᱮᱞ ᱟᱠᱚ, ᱟᱠᱚᱨᱮᱱ ᱡᱟᱦᱟᱸ ᱡᱟᱦᱟᱸ ᱵᱤᱫᱷᱟᱱ ᱥᱚᱵᱷᱟ ᱮᱨᱤᱭᱟ ᱠᱷᱚᱱ ᱡᱟᱦᱟᱸ ᱟᱠᱚ ᱥᱟᱸᱜᱮ ᱵᱷᱳᱴ ᱠᱚ ᱮᱢ ᱟᱠᱟᱫᱟ, ᱠᱤᱱᱛᱩ ᱚᱱᱟ ᱵᱤᱫᱷᱟᱱ ᱥᱚᱵᱷᱟ ᱟᱹᱰᱤ ᱛᱮᱫ ᱠᱚ ᱯᱨᱚᱵᱷᱟᱵᱤᱛᱚ ᱫᱟᱲᱮᱭᱟᱜᱼᱟ ᱱᱩᱠᱩ ᱠᱩᱲᱢᱤ ᱠᱚ᱾ ᱱᱚᱣᱟ ᱠᱤᱱᱛᱩ ᱩᱭᱦᱟᱹᱨ ᱨᱮᱱᱟᱜ ᱵᱤᱥᱚᱭ ᱠᱟᱱᱟ᱾ ᱟᱨ ᱱᱚᱰᱮ ᱠᱷᱚᱱ ᱵᱟᱲᱟᱭᱚᱜ ᱠᱟᱱᱟ ᱵᱟᱝᱢᱟ 2019 ᱥᱟᱞ ᱨᱮᱫᱚ ᱱᱩᱠᱩ ᱠᱩᱲᱢᱤ ᱠᱚᱜᱮ ᱯᱩᱨᱩᱞᱤᱭᱟᱹ ᱥᱤᱴ ᱨᱮᱫᱚ ᱚᱱᱛᱚᱛᱚ ᱱᱩᱠᱩ ᱠᱩᱲᱢᱤ ᱠᱚ ᱯᱩᱨᱟᱹ ᱵᱤᱡᱮᱯᱤ ᱠᱚ ᱥᱟᱯᱳᱨᱴ ᱞᱮᱫᱮᱭᱟ᱾ ᱢᱮᱱᱠᱷᱟᱱ ᱱᱤᱛᱚᱜ ᱟᱠᱚᱣᱟᱜ ᱵᱷᱳᱴ ᱟᱠᱚ ᱴᱷᱮᱱ ᱫᱚᱦᱚ ᱨᱮᱱᱟᱜ ᱡᱟᱦᱟᱸ ᱟᱠᱚᱣᱟᱜ ᱮᱡᱮᱱᱰᱟ ᱥᱩᱢᱩᱝ, ᱡᱟᱦᱟᱸ ᱢᱮᱱ ᱮᱡᱮᱱᱰᱟ ᱡᱮ ᱟᱹᱫᱤᱵᱟᱹᱥᱤ ᱠᱚ, ᱢᱟᱱᱮ ᱠᱩᱲᱢᱤ ᱠᱚ ᱮᱥᱴᱤ ᱵᱟᱱᱟᱣ ᱦᱩᱭᱩᱜᱼᱟ, ᱱᱚᱣᱟ ᱮᱡᱮᱱᱰᱟ ᱟᱛᱮ ᱞᱟᱹᱲᱦᱟᱹᱭ ᱠᱟᱛᱮ ᱱᱤᱛ ᱱᱤᱭᱟᱹ ᱫᱷᱟᱣ ᱟᱹᱰᱤ ᱥᱩᱨ ᱫᱤᱱ ᱨᱮ ᱡᱟᱦᱟᱸᱭ ᱱᱤᱨᱫᱚᱞ ᱯᱨᱟᱨᱛᱷᱤ ᱛᱤᱸᱜᱩ ᱞᱮᱱ ᱛᱟᱠᱚᱣᱟ, ᱡᱟᱦᱟᱸᱭ ᱫᱚ ᱚᱡᱤᱛ ᱯᱨᱚᱥᱟᱫᱽ ᱢᱟᱦᱟᱛᱚ, ᱠᱩᱲᱢᱤ ᱠᱚᱭᱤᱡ ᱢᱤᱫᱴᱟᱝ ᱟᱹᱭᱩᱨᱤᱭᱟᱹ, ᱢᱟᱨᱟᱝ ᱟᱹᱭᱩᱨᱤᱭᱟᱹ, ᱱᱩᱭ ᱚᱡᱤᱛ ᱯᱨᱚᱥᱟᱫᱽ ᱢᱟᱦᱟᱛᱚ ᱢᱟᱱᱮ 98,658 ᱵᱷᱳᱴ ᱮ ᱧᱟᱢ ᱟᱠᱟᱫ᱾ ᱤᱱᱟᱹ ᱪᱷᱟᱰᱟ ᱦᱚᱸ ᱤᱧ ᱢᱟᱲᱟᱝ ᱠᱷᱚᱱ ᱞᱟᱹᱭ ᱞᱟᱹᱜᱤᱫ ᱤᱧ ᱡᱮ ᱡᱟᱦᱟᱸ ᱥᱟᱱᱛᱤᱨᱟᱢ ᱢᱟᱦᱟᱛᱚ ᱛᱨᱤᱱᱚᱢᱩᱞ ᱠᱚᱝᱜᱨᱮᱥ ᱠᱷᱚᱱ ᱡᱟᱦᱟᱸᱭ ᱛᱤᱸᱜᱩ ᱞᱮᱱᱟᱭ, ᱡᱟᱦᱟᱸᱭ ᱫᱚ 5,61,410 ᱴᱤ ᱵᱷᱳᱴ ᱮ ᱧᱟᱢ ᱞᱟᱜᱼᱟ, ᱡᱟᱦᱟᱸ ᱫᱚ ᱡᱟᱦᱟᱸᱭ ᱡᱤᱛᱠᱟᱹᱨ ᱟᱠᱟᱱᱟᱭ ᱵᱤᱡᱮᱯᱤ ᱨᱤᱱᱤᱡ ᱥᱟᱱᱛᱤᱨᱟᱢ ᱢᱟᱦᱟᱛᱚ, ᱡᱳᱛᱤᱨᱢᱚᱭ ᱥᱤᱝ ᱢᱟᱦᱟᱛᱚ, ᱱᱩᱭ ᱡᱳᱛᱤᱨᱢᱚᱭ ᱥᱤᱝ ᱢᱟᱦᱟᱛᱚ ᱠᱷᱚᱱ 17,079 ᱴᱤ ᱵᱷᱳᱴ ᱠᱚᱢ ᱮ ᱧᱟᱢ ᱞᱮᱜᱼᱟ᱾ ᱤᱱᱟᱹ ᱪᱷᱟᱰᱟ ᱦᱚᱸ ᱱᱮᱯᱟᱞ ᱪᱚᱱᱫᱨᱚ ᱢᱟᱦᱟᱛᱚ, ᱡᱟᱦᱟᱸᱭ ᱫᱚ 1,29,157 ᱴᱤ ᱵᱷᱳᱴ ᱮ ᱧᱟᱢ ᱞᱮᱜᱼᱟ᱾ ᱤᱱᱟᱹ ᱪᱷᱟᱰᱟ ᱦᱚᱸ ᱱᱩᱭ ᱚᱡᱤᱛ ᱯᱨᱚᱥᱟᱫᱽ ᱢᱟᱦᱟᱛᱚ ᱤᱧ ᱞᱟᱹᱭ ᱠᱮᱜᱼᱟ 98,658 ᱴᱤ ᱵᱷᱳᱴ ᱮ ᱧᱟᱢ ᱞᱮᱜᱼᱟ᱾ ᱤᱱᱟᱹ ᱪᱷᱟᱰᱟ ᱦᱚᱸ ᱫᱷᱤᱨᱮᱱ ᱢᱟᱦᱟᱛᱚ, ᱡᱟᱦᱟᱸᱭ ᱫᱚ ᱯᱷᱚᱨᱣᱟᱨᱰ ᱵᱞᱚᱠ ᱨᱤᱱᱤᱡ ᱠᱟᱱᱟᱭ, ᱱᱩᱭ ᱦᱚᱸ 14,527 ᱵᱷᱳᱴ ᱮ ᱧᱟᱢ ᱞᱮᱜᱼᱟ᱾ ᱡᱟᱦᱟᱸᱭ ᱫᱚ ᱱᱚᱰᱮ ᱛᱤᱸᱜᱩ ᱞᱮᱱᱟ ᱥᱚᱱᱛᱳᱥ ᱨᱟᱡᱽᱣᱟᱰ ᱠᱷᱚᱱ, ᱥᱚᱱᱛᱳᱥ ᱨᱟᱡᱽᱣᱟᱰ, ᱱᱩᱭ ᱫᱚ ᱵᱚᱦᱩᱡᱚᱱ ᱥᱚᱢᱟᱡᱽ ᱯᱟᱨᱴᱤ, ᱱᱩᱭ ᱫᱚ ᱡᱟᱦᱟᱸᱭ 7,760 ᱴᱤ ᱵᱷᱳᱴ ᱮ ᱧᱟᱢ ᱞᱮᱜᱼᱟ᱾ ᱤᱱᱟᱹ ᱪᱷᱟᱰᱟ ᱦᱚᱸ ᱠᱚᱢᱭᱩᱱᱤᱥᱴ ᱠᱷᱚᱱᱮ ᱛᱤᱸᱜᱩ ᱞᱮᱱᱟ ᱡᱟᱦᱟᱸᱭ Socialist Unity Centre of India Communist, ᱱᱩᱭ ᱯᱟᱦᱴᱟ ᱠᱷᱚᱱ ᱡᱟᱦᱟᱸᱭ ᱛᱤᱸᱜᱩ ᱞᱮᱱᱟ ᱥᱩᱥᱢᱤᱛᱟ ᱢᱟᱦᱟᱛᱚ, ᱱᱩᱭ ᱦᱚᱸ 6,100 9ᱴᱤ ᱵᱷᱳᱴ ᱮ ᱧᱟᱢ ᱞᱮᱜᱼᱟ᱾ ᱤᱱᱟᱹ ᱪᱷᱟᱲᱟ ᱜᱳᱨᱤᱥ ᱨᱟᱭ, ᱱᱩᱭ ᱱᱤᱨᱫᱚᱞ ᱦᱤᱥᱟᱹᱵ ᱛᱮ ᱛᱤᱸᱜᱩ ᱞᱮᱱᱟ, 4809ᱴᱤ ᱵᱷᱳᱴ᱾ ᱤᱱᱟᱹ ᱪᱷᱟᱰᱟ ᱦᱚᱸ ᱵᱷᱟᱜᱽᱣᱟᱛ ᱵᱮᱥ ᱥᱟᱥᱛᱨᱤ, ᱱᱩᱭᱮ ᱛᱤᱸᱜᱩ ᱞᱮᱱᱟ ᱵᱷᱳᱴ ᱨᱮ ᱱᱤᱨᱫᱚᱞ ᱦᱤᱥᱟᱹᱵ ᱛᱮ, ᱱᱩᱭ ᱦᱚᱸ 4512 ᱜᱚᱴᱟᱝ ᱵᱷᱳᱴ ᱮ ᱧᱟᱢ ᱟᱠᱟᱫᱼᱟ᱾ ᱤᱱᱟᱹ ᱪᱷᱟᱰᱟ ᱦᱚᱸ ᱚᱥᱤᱛ ᱵᱚᱨᱚᱱ ᱢᱟᱦᱟᱛᱚ, ᱯᱟᱨᱴᱤ ᱚᱯᱷ ᱰᱚᱢᱮᱥᱴᱤᱠ ᱥᱳᱥᱟᱞᱤᱡᱚᱢ, ᱱᱩᱭ ᱦᱚᱸ ᱵᱷᱳᱴ ᱮ ᱧᱟᱢ ᱞᱮᱜᱼᱟ 3877ᱴᱤ᱾ ᱤᱱᱟᱹ ᱪᱷᱟᱲᱟ ᱦᱚᱸ ᱯᱤᱡᱩᱥ ᱠᱟᱱᱛᱤ ᱨᱟᱡᱚᱠ, ᱱᱩᱭ ᱱᱤᱨᱫᱚᱞ ᱦᱤᱥᱟᱹᱵ ᱛᱮ ᱛᱤᱸᱜᱩ ᱞᱮᱱᱟ, ᱱᱩᱭ ᱦᱚᱸ 3418ᱴᱤ ᱵᱷᱳᱴ ᱮ ᱧᱟᱢ ᱞᱮᱜᱼᱟ᱾ ᱟᱨ ᱚᱡᱤᱛ ᱢᱟᱦᱟᱛᱚ, ᱩᱱᱤ ᱦᱚᱸ ᱵᱷᱳᱴ ᱮ ᱧᱟᱢ ᱞᱮᱜᱼᱟ, 3318ᱴᱤ ᱵᱷᱳᱴ ᱮ ᱧᱟᱢ ᱞᱮᱜᱼᱟ᱾ ᱱᱚᱰᱮ ᱟᱵᱚ ᱱᱚᱣᱟ ᱯᱩᱨᱟᱹ ᱞᱤᱥᱴ ᱨᱮᱵᱚᱱ ᱧᱮᱞ ᱞᱮᱠᱚ ᱠᱷᱟᱱ ᱥᱩᱫᱷᱩ ᱵᱚᱱ ᱧᱮᱞ ᱠᱚᱣᱟ ᱢᱟᱦᱟᱛᱚ ᱠᱚ ᱟᱨ ᱢᱤᱫᱴᱟᱝ ᱵᱟᱨᱭᱟ ᱮᱴᱟᱜ ᱡᱟᱹᱛᱤ ᱨᱮᱱ, ᱢᱮᱱᱠᱷᱟᱱ ᱱᱚᱰᱮ ᱟᱹᱫᱤᱵᱟᱹᱥᱤ ᱥᱟᱱᱛᱟᱲ ᱠᱚ ᱱᱩᱱᱟᱹᱜ ᱱᱚᱰᱮ ᱥᱚᱝᱜᱚᱴᱷᱚᱱ ᱢᱮᱱᱟᱜᱼᱟ ᱟᱹᱫᱤᱵᱟᱹᱥᱤ ᱥᱟᱱᱛᱟᱲ ᱠᱚᱣᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱥᱮᱸᱜᱮᱞ ᱚᱵᱷᱤᱡᱟᱱ, ᱵᱤᱵᱷᱤᱱᱱᱚ ᱟᱹᱫᱤᱵᱟᱹᱥᱤ ᱳᱭᱠᱠᱚ ᱢᱚᱧᱪᱚ, ᱵᱤᱵᱷᱤᱱᱱᱚ ᱥᱚᱝᱜᱚᱴᱷᱚᱱ ᱢᱮᱱᱟᱜᱼᱟ, ᱥᱚᱝᱜᱚᱴᱷᱚᱱ ᱛᱮ ᱯᱮᱨᱮᱡ ᱪᱟᱵᱟ ᱟᱠᱟᱱᱟ ᱞᱟᱹᱭ ᱜᱟᱱᱚᱜᱼᱟ᱾ ᱢᱮᱱᱠᱷᱟᱱ ᱚᱸᱰᱮ ᱠᱷᱚᱱ ᱢᱤᱫᱴᱟᱝ ᱦᱚᱸ ᱵᱟᱠᱚ, ᱨᱟᱡᱽᱱᱳᱭᱛᱤᱠ ᱨᱮ ᱱᱚᱝᱠᱟᱱ ᱪᱮᱛᱟᱣᱱᱟ ᱵᱟᱠᱚ ᱮᱢ ᱟᱠᱟᱫᱟ ᱥᱚᱢᱟᱡᱽ ᱨᱮ, ᱡᱮ ᱢᱤᱫᱴᱟᱝ ᱯᱚᱫᱚᱯᱨᱟᱨᱛᱷᱤ ᱠᱚ ᱛᱤᱸᱜᱩᱭᱟ, ᱱᱚᱝᱠᱟᱱᱟᱜ ᱥᱚᱢᱟᱡᱽ ᱨᱮ ᱮᱠᱷᱚᱱᱳ ᱯᱚᱫᱚ ᱵᱟᱠᱚ ᱮᱢ ᱟᱠᱟᱫᱟ᱾ ᱚᱱᱟ ᱠᱟᱨᱚᱱ ᱛᱮᱜᱮ ᱦᱚᱭᱛᱳ ᱵᱟᱝ ᱠᱚ ᱛᱤᱸᱜᱩ ᱟᱠᱟᱱᱟ᱾ ᱢᱤᱫᱴᱟᱝ ᱦᱚᱸ ᱢᱟᱱᱮ ᱟᱹᱫᱤᱵᱟᱹᱥᱤ ᱜᱩᱴ ᱠᱷᱚᱱ ᱟᱵᱚ ᱥᱟᱱᱛᱟᱲ ᱠᱷᱚᱱ ᱚᱠᱚᱭ ᱦᱚᱸ ᱢᱤᱫᱴᱟᱝ ᱦᱚᱸ ᱵᱟᱝ ᱠᱚ ᱧᱮᱞ ᱞᱮᱱᱟ᱾ ᱱᱚᱣᱟ ᱟᱹᱰᱤ ᱫᱩᱠᱠᱷᱚ ᱨᱮᱱᱟᱜ ᱵᱤᱥᱚᱭ ᱠᱟᱱᱟ᱾ ᱢᱟᱱᱮ ᱟᱹᱫᱤᱵᱟᱹᱥᱤᱭᱟᱜ ᱡᱮ ᱵᱷᱳᱴ ᱵᱮᱝᱠ ᱱᱚᱣᱟ ᱛᱮᱭᱟᱨ ᱦᱩᱭᱩᱜᱼᱟ, ᱱᱚᱣᱟ ᱵᱷᱳᱴ ᱜᱮ ᱢᱟᱨᱟᱝ ᱯᱟᱣᱟᱨ ᱠᱟᱱᱟ᱾ ᱛᱮᱦᱮᱧ ᱱᱚᱣᱟ ᱯᱩᱨᱩᱞᱤᱭᱟᱹ ᱨᱮ ᱱᱤᱭᱟᱹ ᱫᱷᱟᱣ 2024 ᱥᱟᱞ ᱨᱮ ᱡᱟᱦᱟᱸ ᱢᱤᱫ ᱫᱷᱟᱣ ᱨᱮᱱᱟᱜ ᱪᱮᱥᱴᱟ ᱛᱮ, ᱢᱤᱫ ᱫᱷᱟᱣ ᱨᱮᱱᱟᱜ ᱪᱮᱥᱴᱟ ᱛᱮ ᱡᱟᱦᱟᱸ ᱚᱡᱤᱛ ᱯᱨᱚᱥᱟᱫᱽ ᱢᱟᱦᱟᱛᱚ ᱡᱟᱦᱟᱸ ᱵᱷᱳᱴ ᱮ ᱧᱟᱢ ᱠᱮᱜᱼᱟ ᱛᱮᱦᱮᱧ 98,658ᱴᱤ, ᱱᱚᱣᱟ ᱠᱤᱱᱛᱩ ᱮᱴᱟᱜ ᱨᱟᱡᱽᱱᱳᱭᱛᱤᱠ ᱫᱚᱞ, ᱥᱮᱬᱟ ᱨᱟᱡᱽᱱᱳᱭᱛᱤᱠ ᱫᱚᱞ ᱠᱚ ᱵᱷᱟᱵᱟᱣ ᱛᱮᱠᱚ ᱵᱟᱫᱽᱫᱷᱚᱜᱼᱟ ᱡᱮ ᱱᱚᱰᱮ ᱢᱤᱫᱴᱟᱝ ᱠᱩᱲᱢᱤ ᱠᱚᱣᱟᱜ ᱵᱷᱳᱴ ᱢᱮᱱᱟᱜᱼᱟ, ᱠᱩᱲᱢᱤ ᱠᱚᱣᱟᱜ ᱠᱟᱛᱷᱟ ᱵᱷᱟᱵᱟᱣ ᱦᱩᱭᱩᱜᱼᱟ ᱟᱨ ᱠᱩᱲᱢᱤ ᱠᱚᱣᱟᱜ ᱠᱟᱛᱷᱟ ᱞᱟᱹᱭ ᱦᱩᱭᱩᱜᱼᱟ᱾ ᱪᱟᱦᱮ ᱱᱚᱣᱟ ᱫᱚ ᱵᱤᱡᱮᱯᱤ ᱨᱤᱱᱤᱡ ᱡᱟᱦᱟᱸᱭ ᱮᱢᱯᱤ ᱡᱤᱛᱠᱟᱹᱨᱚᱜ ᱩᱱᱤ ᱦᱩᱭᱩᱜ, ᱟᱨ ᱵᱤᱨᱳᱫᱷᱤ ᱦᱩᱭᱩᱜ, ᱡᱟᱦᱟᱸᱭ ᱯᱟᱨᱴᱤ ᱜᱮ ᱦᱩᱭᱩᱜᱼᱟ, ᱩᱱᱤ ᱞᱟᱹᱭᱛᱮ ᱵᱟᱫᱽᱫᱷᱚᱜᱼᱟᱭ, ᱞᱟᱹᱭ ᱦᱩᱭᱩᱜ ᱛᱟᱭᱟ᱾ ᱠᱟᱨᱚᱱ ᱱᱚᱰᱮ ᱢᱤᱫᱴᱟᱝ ᱵᱷᱳᱴ ᱵᱮᱝᱠ ᱢᱮᱱᱟᱜ ᱛᱟᱠᱚᱣᱟ ᱠᱩᱲᱢᱤ ᱠᱚᱣᱟᱜ᱾ ᱢᱮᱱᱠᱷᱟᱱ ᱟᱵᱚ ᱟᱹᱫᱤᱵᱟᱹᱥᱤ ᱠᱚᱫᱚ ᱟᱵᱚ ᱵᱷᱳᱴ ᱵᱮᱝᱠ, ᱢᱟᱱᱮ ᱵᱷᱳᱴ ᱢᱤᱫᱴᱟᱝ ᱛᱮᱭᱟᱨ ᱨᱟᱠᱟᱵ ᱦᱩᱭᱩᱜ ᱛᱟᱵᱚᱱᱟ, ᱱᱚᱣᱟ ᱵᱷᱳᱴ ᱡᱩᱢᱤᱫ ᱦᱩᱭᱩᱜ ᱛᱟᱵᱚᱱᱟ, ᱱᱚᱣᱟ ᱪᱮᱛᱟᱱ ᱨᱮ ᱠᱤᱱᱛᱩ ᱱᱤᱛ ᱦᱚᱸ ᱟᱵᱚ ᱚᱱᱠᱟᱱᱟᱜ ᱪᱮᱫ ᱦᱚᱸ ᱵᱟᱝ ᱧᱮᱞᱚᱜ ᱠᱟᱱᱟ᱾ ᱟᱹᱫᱤᱵᱟᱹᱥᱤ ᱠᱚᱣᱟᱜ ᱵᱷᱳᱴ ᱢᱤᱫᱴᱟᱝ ᱦᱚᱸ ᱡᱮ ᱚᱠᱟ ᱴᱷᱮᱱ ᱪᱟᱞᱟᱣ ᱠᱟᱱᱟ, ᱱᱚᱣᱟ ᱟᱵᱚ ᱱᱚᱣᱟ ᱨᱮᱡᱟᱞᱴ ᱨᱮ ᱟᱵᱚ ᱵᱩᱡᱷᱟᱹᱣ ᱜᱮ ᱵᱟᱵᱚ ᱵᱩᱡᱷᱟᱹᱣ ᱫᱟᱲᱮᱭᱟᱜᱼᱟ ᱚᱠᱟ ᱥᱮᱫ ᱪᱟᱞᱟᱣ ᱠᱟᱱᱟ᱾ ᱟᱨ ᱱᱚᱣᱟ ᱵᱷᱳᱴ ᱫᱚ, ᱟᱨ ᱱᱚᱰᱮ ᱡᱮ ᱥᱟᱸᱜᱮ ᱧᱚᱜ ᱠᱚ ᱮᱢᱟ ᱠᱟᱫᱟ ᱠᱚᱭᱮᱠ, ᱢᱟᱱᱮ 30, 35 ᱦᱟᱡᱟᱨ, 40 ᱦᱟᱡᱟᱨ, 50 ᱦᱟᱡᱟᱨ ᱡᱮ ᱱᱳᱴᱟ ᱨᱮ ᱯᱟᱲᱟᱣ ᱠᱟᱱᱟ, ᱵᱟᱝᱟ ᱟᱹᱫᱤᱵᱟᱹᱥᱤ ᱠᱚᱣᱟᱜ ᱵᱷᱳᱴ ᱠᱚᱫᱚ ᱡᱮ ᱱᱩᱠᱩ ᱫᱚ ᱡᱷᱚᱛᱚ ᱜᱮ ᱟᱹᱫᱤᱵᱟᱹᱥᱤ ᱠᱷᱤᱞᱟᱯᱤ ᱠᱟᱱᱟ ᱠᱚ, ᱪᱟᱦᱮ ᱴᱤᱮᱢᱥᱤ, ᱵᱤᱡᱮᱯᱤ, ᱥᱤᱯᱤᱮᱢ, ᱠᱚᱝᱜᱨᱮᱥ, ᱥᱟᱱᱟᱢ ᱠᱚᱜᱮ᱾ ᱢᱮᱱᱠᱷᱟᱱ ᱱᱩᱠᱩᱣᱟᱜ ᱵᱷᱳᱴ ᱛᱟᱦᱚᱞᱮ ᱱᱳᱴᱟ ᱨᱮ ᱧᱩᱨᱩ ᱠᱟᱱᱟ, ᱱᱚᱝᱠᱟᱱᱟᱜ ᱦᱚᱸ ᱵᱟᱝ ᱡᱮ ᱱᱳᱴᱟ ᱟᱹᱰᱤ ᱥᱟᱸᱜᱮ ᱥᱮ ᱟᱹᱰᱤ ᱡᱟᱹᱥᱛᱤ ᱧᱩᱨᱩ ᱠᱟᱱᱟ, ᱱᱚᱝᱠᱟ ᱦᱚᱸ ᱵᱟᱝ᱾ ᱱᱳᱴᱟ ᱧᱩᱨᱩ ᱠᱟᱱᱟ 17,929᱾ ᱱᱚᱣᱟ ᱠᱚᱫᱚ ᱮᱴᱟᱜ ᱮᱴᱟᱜ ᱠᱚᱨᱮ ᱦᱚᱸ, ᱮᱴᱟᱜ ᱮᱴᱟᱜ ᱠᱮᱱᱫᱨᱚ ᱠᱚᱨᱮ ᱦᱚᱸ ᱱᱚᱝᱠᱟ ᱜᱮ ᱧᱩᱨᱩ ᱠᱟᱱᱟ ᱥᱮ ᱱᱚᱣᱟ ᱠᱷᱚᱱ ᱠᱚᱢ ᱧᱩᱨᱩ ᱠᱟᱱᱟ᱾ ᱢᱮᱱᱠᱷᱟᱱ ᱱᱚᱣᱟ ᱡᱩᱫᱤ 50 ᱦᱟᱡᱟᱨ ᱟᱲᱮᱯᱟᱥ, 60 ᱦᱟᱡᱟᱨ ᱟᱲᱮᱯᱟᱥ ᱨᱮ ᱦᱩᱭ ᱠᱚᱜᱼᱟ, ᱛᱟᱦᱚᱞᱮ ᱟᱵᱚ ᱵᱚ ᱩᱭᱦᱟᱹᱨ ᱫᱟᱲᱮ ᱠᱮᱭᱟ ᱵᱟᱝᱢᱟ ᱟᱹᱫᱤᱵᱟᱹᱥᱤ ᱠᱚᱣᱟᱜ ᱵᱷᱳᱴ ᱡᱟᱹᱱᱤᱡ ᱡᱟᱦᱟᱸ ᱞᱮᱠᱟ ᱠᱚ ᱮᱣᱟᱨᱱᱮᱥ ᱞᱮᱫ ᱠᱚᱣᱟ, ᱦᱚᱭᱛᱳ ᱚᱱᱟ ᱱᱳᱴᱟ ᱨᱮ ᱧᱩᱨᱩ ᱠᱟᱱᱟ, ᱱᱚᱝᱠᱟᱱᱟᱜ ᱟᱵᱚ ᱵᱟᱵᱚ ᱞᱟᱹᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱟᱹᱫᱤᱵᱟᱹᱥᱤᱭᱟᱜ ᱵᱷᱳᱴ, ᱤᱭᱩᱱᱤᱴᱤ ᱟᱨ ᱵᱟᱝ ᱡᱩᱢᱤᱫ ᱱᱤᱦᱟᱹᱛ ᱫᱚᱨᱠᱟᱨ ᱛᱟᱵᱚᱱᱟ, ᱵᱟᱝᱠᱷᱟᱱ ᱟᱵᱚᱣᱟᱜ ᱡᱤᱛᱠᱟᱹᱨ ᱫᱚ ᱟᱹᱰᱤ ᱟᱸᱡᱷᱟᱴ ᱜᱮᱭᱟ, ᱟᱹᱰᱤ ᱢᱩᱥᱠᱤᱞ ᱜᱮᱭᱟ, ᱟᱹᱰᱤ ᱢᱩᱥᱠᱤᱞ ᱜᱮᱭᱟ᱾ ᱮᱱᱛᱮ ᱨᱮᱦᱚᱸ ᱢᱩᱪᱟᱹᱫ ᱨᱮ ᱤᱧ ᱢᱤᱫᱴᱟᱝ ᱤᱧ ᱟᱸᱡᱚᱢ ᱟᱯᱮᱭᱟᱹᱧ ᱡᱮ ᱚᱠᱚᱭ ᱯᱟᱨᱴᱤ ᱠᱚᱦᱚᱸ ᱱᱩᱠᱩ ᱛᱮᱦᱮᱧ ᱡᱟᱦᱟᱸ ᱠᱩᱲᱢᱤ ᱠᱚᱣᱟᱜ ᱡᱟᱦᱟᱸ ᱚᱡᱤᱛ ᱯᱨᱚᱥᱟᱫᱽ ᱢᱟᱦᱟᱛᱚ, ᱡᱟᱦᱟᱸᱭ ᱞᱤᱰᱟᱨᱥ ᱠᱟᱱ ᱛᱟᱠᱚᱣᱟ ᱚᱡᱤᱛ ᱯᱨᱚᱥᱟᱫᱽ ᱢᱟᱦᱟᱛᱚ, ᱱᱩᱭ ᱦᱚᱸ ᱥᱟᱱᱟᱢᱟᱜ ᱵᱟᱲᱟᱭ ᱠᱟᱛᱮ ᱨᱮᱦᱚᱸ ᱱᱩᱭ ᱱᱚᱰᱮ ᱢᱤᱫᱴᱟᱝ ᱵᱷᱳᱴ ᱵᱮᱝᱠ ᱮ ᱛᱮᱭᱟᱨ ᱠᱮᱜᱼᱟ, ᱠᱩᱲᱢᱤ ᱥᱮᱱᱴᱤᱢᱮᱱᱴ ᱤᱫᱤ ᱠᱟᱛᱮ ᱢᱤᱫᱴᱟᱝ ᱵᱷᱳᱴ ᱵᱮᱝᱠ ᱛᱮᱭᱟᱨ ᱨᱮᱱᱟᱜ ᱠᱟᱱᱟ᱾ ᱠᱟᱨᱚᱱ ᱟᱵᱚ ᱵᱟᱰᱟᱭᱟ 2020 ᱥᱟᱞ ᱨᱮᱱᱟᱜ 20 ᱥᱮᱯᱴᱮᱢᱵᱚᱨ, 20 ᱥᱮᱯᱴᱮᱢᱵᱚᱨ 2020 ᱥᱟᱞ ᱨᱮᱦᱚᱸ ᱩᱱᱤ ᱵᱤᱡᱮᱯᱤ ᱥᱚᱨᱠᱟᱨ, ᱡᱟᱦᱟᱸᱭ ᱱᱤᱛ ᱴᱤᱮᱢᱥᱤ ᱥᱚᱨᱠᱟᱨ ᱮ ᱢᱮᱢᱮᱱ ᱠᱟᱱᱟ ᱡᱮ ᱠᱩᱲᱢᱤ ᱠᱚᱠᱚ ᱮᱥᱴᱤ ᱦᱚᱪᱚᱣᱟᱱ, ᱚᱱᱠᱟᱜᱮ ᱩᱱ ᱥᱚᱢᱚᱭ ᱦᱚᱸ ᱱᱩᱭ ᱵᱤᱡᱮᱯᱤ ᱥᱚᱨᱠᱟᱨ ᱨᱤᱱᱤᱡ ᱡᱟᱦᱟᱸᱭ ᱢᱮᱱᱟᱭᱟ ᱮᱢᱯᱤ, ᱱᱚᱣᱟ ᱯᱩᱨᱩᱞᱤᱭᱟᱹ ᱞᱳᱠᱥᱚᱵᱷᱟ ᱠᱮᱱᱫᱨᱚ ᱠᱷᱚᱱ ᱱᱩᱭ ᱡᱳᱛᱤᱨᱢᱚᱭ ᱥᱤᱝ ᱢᱟᱦᱟᱛᱚ ᱦᱚᱸ ᱱᱩᱭ ᱯᱟᱨᱞᱟᱢᱮᱱᱴ ᱨᱮ ᱠᱩᱲᱢᱤ ᱠᱚᱠᱚ ᱮᱥᱴᱤ ᱥᱩᱪᱤ ᱨᱮᱠᱚ ᱥᱟᱢᱤᱞᱚᱜ ᱢᱟ, ᱱᱚᱣᱟ ᱠᱟᱛᱷᱟᱭ ᱨᱚᱲ ᱟᱠᱟᱫᱼᱟ᱾ ᱛᱟᱦᱚᱞᱮ ᱟᱵᱚ ᱱᱚᱰᱮ ᱠᱷᱚᱱ ᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱯᱟᱨᱴᱤ ᱜᱮ ᱦᱤᱡᱩᱜ ᱟᱭ ᱯᱩᱨᱩᱞᱤᱭᱟᱹ ᱥᱤᱴ ᱨᱮ, ᱱᱚᱝᱠᱟᱱᱟᱜ ᱢᱤᱫᱴᱟᱝ ᱯᱷᱮᱠᱴ ᱠᱟᱱᱟ ᱡᱮ ᱠᱩᱲᱢᱤ ᱜᱮᱠᱚ ᱡᱤᱛᱠᱟᱹᱨᱚᱜᱼᱟ᱾ ᱡᱟᱦᱟᱸᱭ ᱯᱟᱨᱴᱤ ᱜᱮ ᱦᱤᱡᱩᱜᱼᱟ, ᱡᱟᱦᱟᱸᱭ ᱥᱚᱨᱠᱟᱨ ᱜᱮ ᱡᱤᱛᱟᱹᱜᱼᱟᱭ, ᱯᱩᱨᱩᱞᱤᱭᱟᱹ ᱠᱷᱚᱱ ᱫᱚ ᱠᱩᱲᱢᱤ ᱫᱚ ᱜᱩᱡᱩᱜ ᱞᱟᱹᱜᱤᱫ ᱜᱮ ᱢᱮᱱᱟᱜ ᱠᱚᱣᱟ, ᱢᱟᱱᱮ ᱠᱩᱲᱢᱤ ᱫᱚ ᱵᱟᱧᱪᱟᱣ ᱞᱟᱹᱜᱤᱫ ᱢᱮᱱᱟᱜ ᱠᱚᱣᱟ, ᱟᱹᱫᱤᱵᱟᱹᱥᱤ ᱠᱚᱫᱚ ᱜᱩᱡᱩᱜ ᱞᱟᱹᱜᱤᱫ ᱜᱮ ᱢᱮᱱᱟᱜ ᱠᱚᱣᱟ᱾ ᱡᱟᱦᱟᱸᱭ ᱥᱚᱨᱠᱟᱨ ᱜᱮ ᱦᱤᱡᱩᱜᱼᱟ, ᱠᱩᱲᱢᱤ ᱜᱮᱠᱚ ᱡᱤᱛᱠᱟᱹᱨᱚᱜᱼᱟ, ᱡᱟᱦᱟᱸᱭ ᱯᱟᱨᱴᱤ ᱜᱮ ᱦᱤᱡᱩᱜᱼᱟ, ᱠᱩᱲᱢᱤ ᱜᱮᱠᱚ ᱡᱤᱛᱠᱟᱹᱨᱚᱜᱼᱟ, ᱟᱹᱫᱤᱵᱟᱹᱥᱤ ᱫᱚᱵᱚᱱ ᱜᱩᱡᱩᱜᱼᱟ, ᱜᱩᱡᱩᱜ ᱟᱵᱚᱱ, ᱡᱟᱦᱟᱸᱭ ᱯᱟᱨᱴᱤ ᱜᱮ ᱦᱮᱡ ᱦᱚᱪᱚᱣᱟᱱ᱾ ᱱᱚᱣᱟ ᱠᱤᱱᱛᱩ ᱚᱸᱰᱮ ᱢᱟᱱᱮ ᱥᱚᱢᱤᱠᱚᱨᱚᱱᱮ ᱧᱮᱞᱮᱜᱼᱟ᱾ ᱠᱟᱨᱚᱱ ᱡᱩᱫᱤ ᱵᱷᱳᱴ ᱵᱮᱝᱠ ᱛᱟᱦᱮᱱ ᱛᱟᱢᱟ, ᱛᱚᱠᱷᱚᱱ ᱜᱮ ᱥᱚᱨᱠᱟᱨ ᱟᱢ ᱪᱮᱛᱟᱱ ᱨᱮ ᱱᱚᱡᱚᱨᱟᱭ, ᱛᱚᱠᱷᱚᱱ ᱜᱮ ᱥᱚᱨᱠᱟᱨᱮ ᱩᱭᱦᱟᱹᱨᱟ ᱡᱮ ᱱᱩᱠᱩ ᱟᱹᱫᱤᱵᱟᱹᱥᱤ ᱠᱚᱣᱟᱜ, ᱱᱩᱠᱩ ᱦᱚᱲ ᱠᱚᱣᱟᱜ ᱮᱡᱮᱱᱰᱟ ᱤᱫᱤ ᱠᱟᱛᱮ ᱤᱧ ᱠᱟᱹᱢᱤ ᱦᱩᱭᱩᱜ ᱛᱤᱧᱟ, ᱟᱨ ᱵᱟᱝᱠᱷᱟᱱ ᱥᱚᱢᱚᱥᱥᱟ ᱢᱮᱱᱟᱜ ᱛᱤᱧᱟ, ᱥᱮ ᱱᱩᱠᱩ ᱵᱷᱳᱴ ᱨᱮ ᱯᱨᱚᱵᱷᱟᱵᱤᱛᱚ ᱠᱟᱛᱮ ᱤᱧ ᱠᱚ ᱦᱟᱨᱟᱣ ᱫᱟᱲᱮᱭᱟᱹᱧᱟ᱾ ᱱᱚᱣᱟ ᱠᱤᱱᱛᱩ ᱯᱨᱚᱛᱛᱮᱠᱴᱤ ᱨᱟᱡᱽᱱᱳᱭᱛᱤᱠ ᱯᱟᱨᱴᱤ ᱠᱚᱣᱟᱜ ᱵᱚᱛᱚᱨ ᱢᱮᱱᱟᱜᱼᱟ᱾ ᱠᱟᱨᱚᱱ ᱵᱷᱳᱴ, ᱨᱟᱡᱽᱱᱤᱛᱤᱠ ᱯᱟᱨᱴᱤ ᱫᱚᱠᱚ ᱠᱷᱚᱡᱚᱜᱼᱟ ᱜᱚᱫᱤ, ᱩᱱᱠᱩ ᱠᱚ ᱠᱷᱚᱡᱚᱜᱼᱟ ᱡᱤᱛᱠᱟᱹᱨ᱾ ᱱᱚᱣᱟ ᱤᱫᱤ ᱠᱟᱛᱮᱫ ᱜᱮ ᱡᱩᱫᱤ ᱱᱩᱭ ᱦᱟᱨᱟᱣ ᱨᱮᱱᱟᱜ, ᱢᱟᱱᱮ ᱟᱹᱫᱤᱵᱟᱹᱥᱤ ᱠᱚ ᱵᱷᱳᱴ ᱠᱚ ᱡᱩᱢᱤᱫᱟ, ᱟᱹᱫᱤᱵᱟᱹᱥᱤ ᱠᱚᱣᱟᱜ ᱮᱡᱮᱱᱰᱟ ᱠᱷᱤᱞᱟᱯ ᱨᱮ, ᱢᱟᱱᱮ ᱟᱹᱫᱤᱵᱟᱹᱥᱤᱭᱟᱜ ᱡᱟᱦᱟᱸ ᱮᱡᱮᱱᱰᱟ ᱠᱷᱤᱞᱟᱯ ᱨᱮ ᱡᱟᱦᱟᱸᱭ ᱯᱟᱨᱴᱤ ᱠᱚ ᱢᱮᱱᱟᱜ ᱠᱚᱣᱟ, ᱩᱱᱠᱩ ᱦᱟᱨᱟᱣ ᱞᱟᱹᱜᱤᱫ ᱡᱩᱫᱤ ᱟᱹᱫᱤᱵᱟᱹᱥᱤ ᱠᱚ ᱞᱟᱹᱲᱦᱟᱹᱭᱟ, ᱛᱟᱦᱚᱞᱮ ᱵᱚᱛᱚᱨ ᱫᱚ ᱱᱤᱦᱟᱹᱛ ᱜᱮ ᱵᱚᱞᱚ ᱟᱠᱚᱣᱟ, ᱟᱨ ᱵᱟᱝᱠᱷᱟᱱ ᱫᱚ ᱵᱚᱛᱚᱨ ᱵᱟᱭ ᱵᱚᱞᱚ ᱟᱠᱚᱣᱟ᱾ ᱱᱚᱝᱠᱟ ᱜᱮ ᱠᱚᱱᱴᱤᱱᱤᱭᱩ ᱪᱟᱞᱟᱜᱼᱟ᱾ ᱡᱟᱦᱟᱸᱭ ᱯᱟᱨᱴᱤ ᱜᱮᱠᱚ ᱦᱤᱡᱩᱜᱼᱟ, ᱡᱟᱦᱟᱸᱭ ᱥᱚᱨᱠᱟᱨ ᱜᱮᱠᱚ ᱦᱤᱡᱩᱜᱼᱟ, ᱟᱹᱫᱤᱵᱟᱹᱥᱤ ᱫᱚᱠᱚ ᱦᱟᱨᱟᱜᱼᱟ᱾ ᱱᱚᱣᱟ ᱜᱮ ᱥᱟᱹᱨᱤ ᱩᱛᱟᱹᱨ ᱟᱨ ᱵᱟᱥᱛᱚᱵᱚᱛᱟ ᱫᱚ ᱠᱟᱱᱟ᱾ ᱤᱧ ᱢᱩᱪᱟᱹᱫ ᱨᱮ ᱢᱤᱫᱴᱟᱝ ᱵᱷᱤᱰᱤᱭᱳᱧ ᱫᱮᱠᱷᱟᱣ ᱟᱯᱮᱭᱟ᱾ ᱱᱚᱣᱟ ᱟᱵᱚ ᱧᱮᱞ ᱛᱟᱵᱚᱱ ᱯᱮ, ᱢᱤᱫᱴᱟᱝ ᱢᱩᱪᱟᱹᱫ ᱨᱮ ᱵᱷᱤᱰᱤᱭᱳᱧ ᱫᱮᱠᱷᱟᱣ ᱟᱯᱮᱭᱟ᱾ ᱧᱮᱞ ᱯᱮ, ᱱᱚᱣᱟ ᱫᱚ ᱵᱷᱤᱰᱤᱭᱳ ᱦᱩᱭᱩᱜ ᱠᱟᱱᱟ 20 ᱥᱮᱯᱴᱮᱢᱵᱚᱨ 2020 ᱥᱟᱞ ᱨᱮᱱᱟᱜ, ᱡᱟᱦᱟᱸᱭ ᱫᱚ ᱱᱩᱭ ᱡᱳᱛᱤᱨᱢᱚᱭ ᱥᱤᱝ ᱢᱟᱦᱟᱛᱚ, ᱡᱟᱦᱟᱸ ᱫᱚ ᱵᱤᱡᱮᱯᱤ ᱨᱤᱱᱤᱡ ᱠᱮᱱᱰᱤᱰᱮᱴ, ᱱᱩᱭ ᱜᱮ ᱯᱟᱨᱞᱟᱢᱮᱱᱴ ᱨᱮ ᱞᱟᱹᱭ ᱞᱮᱫᱼᱟᱭ ᱡᱮ ᱠᱩᱲᱢᱤ ᱠᱚᱠᱚ ᱟᱹᱫᱤᱵᱟᱹᱥᱤ ᱥᱩᱪᱤ ᱨᱮᱠᱚ ᱥᱟᱢᱤᱞ ᱦᱚᱪᱚᱣᱟᱱ᱾ ᱚᱱᱟ ᱨᱮᱱᱟᱜ ᱵᱷᱤᱰᱤᱭᱳ ᱜᱤᱧ ᱫᱮᱠᱷᱟᱣ ᱟᱯᱮᱭᱟ᱾ জ্যোতির্ময় মতো। धन्यवाद। माननीय अध्यक्ष महोदय, आपने मुझे अति महत्वपूर्ण विषय पर बोलने का अवसर प्रदान किया, इसके लिए आपको बहुत बहुत धन्यवाद। महोदय, मैं कुर्मी जाति से आता हूं और मेरे लोकसभा तथा पश्चिम बंगाल के विभिन्न जिलों के साथ साथ पड़ोसी राज्य झारखंड एवं उड़ीसा में भी इस जाति के लोग काफी संख्या में निवास करते हैं। मान्यवर, दिनांक 6 सितंबर 1950 को जब आजाद भारत में अनुसूचित जनजाति की सूची दोबारा बनाई जा रही थी, तब तत्कालीन 13 अनुसूचित जनजातियों की सूची से हमारी कुड़मी जाति को बिना किसी गजट नोटिफिकेशन के ही बाहर कर दिया गया। मान्यवर, गौरतलब है कि सन 1931 की तत्कालीन सरकार में भी जो 13 अनुसूचित जनजातियों की सूची थी, उसमें भी हमारी कुड़मी जाति का उल्लेख मिलता है। इसके अलावे दिनांक 2 मई 1913 को तत्कालीन सरकार की गजट नोटिफिकेशन संख्या 550 के अनुसार 13 अनुसूचित जनजातियों की सूची में हमारी कुड़मी जाति का नाम भी उल्लेखित था, परंतु 6 सितंबर 1950 को जब अनुसूचित जनजातियों की सूची दोबारा तैयार की जा रही थी, तब बिना किसी गजट नोटिफिकेशन के ही 13 अनुसूचित जनजातियों की सूची में से हमारी कुड़मी जाति को बाहर कर दिया गया। अतः माननीय अध्यक्ष महोदय से मैं आपके माध्यम से माननीय मंत्री जी से यह आग्रह करना चाहता हूं कि दोबारा जल्द से जल्द हमारी कुड़मी जाति को अनुसूचित जनजाति की श्रेणी में शामिल किया जाए। धन्यवाद महोदय। ᱟᱵᱚ ᱵᱚᱱ ᱟᱸᱡᱚᱢ ᱠᱮᱜᱼᱟ᱾ ᱠᱟᱨᱚᱱ ᱱᱚᱰᱮ ᱟᱵᱚ ᱧᱮᱞ ᱫᱟᱲᱮᱭᱟᱜ ᱠᱟᱱᱟ ᱡᱮ ᱡᱟᱦᱟᱸᱭ ᱯᱟᱨᱴᱤ ᱜᱮ ᱦᱤᱡᱩᱜᱼᱟᱭ, ᱟᱵᱚ ᱟᱹᱫᱤᱵᱟᱹᱥᱤ ᱞᱟᱹᱜᱤᱫ ᱫᱚ ᱚᱠᱚᱭ ᱯᱟᱨᱴᱤ ᱦᱚᱸᱭ ᱵᱟᱝ ᱠᱟᱱᱟ᱾ ᱟᱹᱫᱤᱵᱟᱹᱥᱤᱭᱟᱜ ᱡᱩᱫᱤ ᱵᱷᱳᱴ ᱵᱮᱝᱠ ᱵᱟᱝ ᱛᱟᱦᱮᱱᱟ, ᱟᱹᱫᱤᱵᱟᱹᱥᱤ ᱠᱚ ᱡᱩᱫᱤ ᱟᱠᱚᱣᱟᱜ ᱦᱚᱠ ᱦᱤᱛ ᱞᱟᱹᱜᱤᱫ ᱡᱩᱫᱤ ᱵᱟᱠᱚ ᱨᱟᱡᱽᱱᱤᱛᱤᱭᱟ, ᱛᱚᱵᱮ ᱠᱷᱟᱱ ᱚᱠᱚᱭ ᱯᱟᱨᱴᱤ ᱦᱚᱸ ᱨᱟᱡᱽᱱᱤᱛᱤ ᱠᱟᱛᱮ ᱟᱹᱫᱤᱵᱟᱹᱥᱤᱭᱟᱜ ᱦᱚᱠ ᱟᱹᱭᱫᱟᱹᱨ ᱫᱚ ᱵᱟᱠᱚ ᱟᱹᱜᱩᱭᱟ, ᱵᱟᱠᱚ ᱞᱟᱹᱭᱟ, ᱵᱟᱠᱚ ᱠᱚᱨᱟᱣᱟ᱾ ᱟᱹᱫᱤᱵᱟᱹᱥᱤ ᱫᱚ ᱱᱚᱝᱠᱟ ᱜᱮ ᱡᱟᱭᱡᱩᱜᱽ ᱜᱮ ᱡᱟᱦᱟᱸ ᱞᱮᱠᱟ ᱟᱵᱚ ᱱᱤᱛ ᱦᱟᱹᱵᱤᱡ ᱦᱚᱸ ᱵᱷᱟᱨᱚᱛ ᱯᱷᱩᱨᱜᱟᱹᱞ ᱛᱟᱭᱚᱢ ᱠᱷᱚᱱ ᱞᱮᱛᱟᱲ ᱜᱮ ᱟᱵᱚ ᱵᱚᱧᱪᱤᱛᱚ ᱨᱮ ᱢᱮᱱᱟᱜ ᱵᱚᱱᱟ, ᱛᱟᱭᱚᱢ ᱫᱟᱨᱟᱢ ᱦᱚᱸ ᱵᱚᱧᱪᱤᱛ ᱵᱚᱱ ᱛᱟᱦᱮᱱᱟ᱾ ᱢᱮᱱᱠᱷᱟᱱ ᱱᱚᱣᱟ ᱤᱫᱤ ᱠᱟᱛᱮ ᱟᱵᱚᱨᱮᱱ ᱥᱚᱢᱟᱡᱽ ᱨᱮᱱ ᱦᱚᱲ ᱠᱚ ᱩᱭᱦᱟᱹᱨ ᱫᱚᱨᱠᱟᱨ ᱛᱟᱵᱚᱱᱟ, ᱟᱵᱚᱣᱟᱜ ᱥᱴᱨᱮᱴᱮᱡᱤ ᱚᱵᱚᱞᱚᱢᱵᱚᱱ ᱫᱚᱨᱠᱟᱨ ᱛᱟᱵᱚᱱᱟ, ᱪᱮᱫ ᱞᱮᱠᱟᱛᱮ ᱟᱵᱚᱣᱟᱜ ᱦᱚᱠ ᱦᱤᱛ ᱵᱚᱱ, ᱟᱵᱚᱣᱟᱜ ᱥᱟᱢᱟᱡᱤᱠ ᱡᱟᱦᱟᱸ ᱞᱟᱹᱲᱦᱟᱹᱭ ᱢᱮᱱᱟᱜᱼᱟ, ᱞᱟᱹᱲᱦᱟᱹᱭ ᱛᱟᱦᱮᱱᱟ, ᱢᱮᱱᱠᱷᱟᱱ ᱨᱟᱡᱽᱱᱳᱭᱛᱤᱠ ᱯᱞᱟᱴᱯᱷᱚᱨᱢ ᱨᱮ ᱚᱠᱟ ᱞᱮᱠᱟᱛᱮ ᱵᱚ ᱯᱨᱚᱵᱷᱟᱵᱤᱛᱚ ᱠᱟᱛᱮ ᱟᱵᱚᱣᱟᱜ ᱦᱚᱠ ᱦᱤᱛ ᱵᱚᱱ ᱜᱮᱞᱮᱡ ᱟᱹᱜᱩ ᱫᱟᱲᱮᱭᱟᱜᱼᱟ, ᱱᱚᱣᱟ ᱟᱵᱚᱣᱟᱜ ᱩᱫᱽᱫᱮᱥᱥᱚ ᱛᱟᱦᱮᱱ ᱢᱟ᱾ ᱢᱟ ᱮᱱᱠᱷᱟᱱ ᱛᱮᱦᱮᱧ ᱫᱚ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ᱾ ᱱᱤᱭᱟᱹ ᱛᱟᱭᱚᱢ ᱟᱨᱦᱚᱸ ᱚᱱᱠᱟᱱᱟᱜ ᱜᱮ ᱵᱤᱵᱷᱤᱱᱱᱚ ᱨᱟᱡᱽᱱᱳᱭᱛᱤᱠ ᱯᱚᱨᱡᱟᱞᱳᱪᱚᱱᱟ, ᱟᱞᱳᱪᱚᱱᱟ ᱟᱵᱚ ᱥᱮᱫ ᱠᱷᱚᱱ, ᱤᱧ ᱥᱮᱫ ᱠᱷᱚᱱ ᱠᱟᱛᱷᱟᱧ ᱫᱚᱦᱚᱭᱟ᱾ ᱟᱯᱮ ᱠᱚᱦᱚᱸ ᱠᱚᱢᱮᱱᱴ ᱛᱟᱵᱚᱱ ᱯᱮ, ᱠᱟᱨᱚᱱ ᱟᱯᱮᱭᱟᱜ ᱠᱚᱢᱮᱱᱴ ᱨᱮᱜᱮ ᱟᱹᱰᱤ ᱫᱟᱲᱮ ᱧᱟᱢᱚᱜᱼᱟ ᱟᱨ ᱵᱩᱡᱷᱟᱹᱜᱼᱟ ᱡᱮ ᱟᱵᱚ ᱪᱮᱫ ᱵᱚᱱ ᱠᱷᱚᱡᱽ ᱠᱟᱱᱟ ᱟᱨ ᱚᱠᱟ ᱞᱮᱠᱟᱛᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ᱾